ᱚᱱᱮ ᱡᱟᱦᱟᱸ ᱵᱚ ᱠᱷᱚᱡᱚᱜ ᱠᱟᱱ ᱫᱚ, ᱩᱱᱫᱤᱱ ᱵᱚ ᱟᱫ ᱞᱮᱱ ᱫᱚ ᱫᱷᱚᱨᱚᱢ, ᱦᱤᱱᱫᱩ ᱫᱷᱚᱨᱚᱢ ᱪᱮ ᱟᱨ ᱚᱠᱟ ᱠᱷᱨᱤᱥᱴᱟᱱ ᱫᱷᱚᱨᱚᱢ ᱠᱚᱛᱮ ᱵᱚ ᱫᱟᱹᱲ ᱞᱮᱫ ᱫᱚ, ᱚᱱᱟ ᱫᱚ ᱟᱫ ᱠᱷᱟᱹᱛᱤᱨ ᱜᱮ᱾ ᱟᱫ ᱞᱮᱱᱠᱷᱟᱱ ᱫᱚ ᱦᱟᱱᱛᱮ ᱦᱚᱸᱢ ᱫᱟᱹᱲᱟ, ᱱᱚᱣᱟ ᱠᱟᱱᱟ ᱯᱟᱞᱮ ᱦᱚᱨ ᱫᱚ, ᱱᱚᱣᱟ ᱠᱟᱱᱟ ᱯᱟᱞᱮ ᱦᱚᱨ ᱫᱚ᱾ ᱢᱟᱱᱮ ᱤᱧ ᱦᱤᱡᱩᱜ ᱱᱟᱣᱟ ᱦᱚᱨ ᱵᱟᱹᱧ ᱴᱷᱤᱠᱟᱹᱭ ᱠᱷᱟᱱ ᱫᱚ ᱱᱚᱛᱮ ᱪᱮᱫ ᱴᱚᱞᱟ ᱢᱮᱱᱟᱜᱼᱟ, ᱱᱚᱛᱮ ᱢᱮᱱᱟᱜᱼᱟ, ᱱᱚᱛᱮ ᱦᱚᱸ ᱦᱚᱨ ᱧᱮᱞᱚᱜ ᱠᱟᱱᱟ᱾ ᱚᱱᱠᱟ ᱪᱮ ᱵᱟᱝᱟ? ᱚᱱᱟ ᱟᱫ ᱞᱮᱱᱠᱷᱟᱱ ᱫᱚ ᱡᱟᱦᱟᱸ ᱥᱮᱫ ᱜᱮᱢ ᱪᱟᱞᱟᱜᱼᱟ᱾ ᱛᱮᱦᱮᱧ ᱡᱚᱠᱷᱚᱱ ᱵᱚ ᱯᱟᱱᱛᱮᱭᱮᱜᱼᱟ ᱟᱵᱚᱣᱟᱜ, ᱮᱱᱠᱷᱟᱱ ᱫᱚ ᱟᱵᱚᱣᱟᱜ ᱨᱤᱱ ᱵᱚᱸᱜᱟ ᱵᱩᱨᱩ ᱨᱮ ᱢᱚᱱ ᱵᱚ ᱫᱚᱦᱚᱭ ᱢᱟ, ᱟᱵᱚᱣᱟᱜ ᱱᱮᱸᱰᱟ ᱜᱚᱸᱰᱟ ᱨᱮ ᱵᱚᱸᱜᱟ ᱵᱩᱨᱩᱜ ᱟᱵᱚ᱾ ᱥᱮᱫᱟᱭ ᱫᱚ ᱟᱵᱚ ᱫᱚ ᱪᱷᱟᱹᱛᱤᱠ ᱫᱚ ᱵᱟᱹᱦᱩ ᱫᱚ ᱵᱟᱵᱚ ᱟᱹᱜᱩ ᱠᱚ ᱛᱟᱦᱮᱸᱫ, ᱟᱹᱜᱩ ᱠᱚ ᱛᱟᱦᱮᱸᱫ ᱵᱚ? ᱵᱟᱝ ᱜᱮ ᱪᱮ? ᱪᱷᱟᱹᱛᱤᱠ ᱴᱷᱮᱱ ᱠᱚ ᱡᱟᱶᱟᱭᱚᱜ ᱠᱟᱱᱟ, ᱪᱷᱟᱹᱛᱤᱠ ᱵᱟᱹᱦᱩ ᱠᱚ ᱟᱹᱜᱩᱭᱮᱫ ᱠᱚᱣᱟ᱾ ᱮᱱᱠᱷᱟᱱ ᱫᱚ ᱱᱚᱜᱼᱚ ᱱᱚᱣᱟ ᱡᱟᱦᱟᱸ ᱛᱤᱱ ᱨᱮᱵᱚ ᱧᱮᱞᱮᱜᱼᱟ, ᱟᱵᱚᱨᱮᱱ ᱢᱟᱹᱡᱷᱤ ᱠᱚ ᱵᱟᱠᱷᱟᱱ ᱟᱭᱳ ᱦᱚᱲ ᱠᱚ ᱪᱮ ᱵᱟᱠᱷᱟᱱ ᱡᱟᱦᱟᱸᱭ ᱜᱮ ᱱᱟᱦᱟᱜ ᱵᱚ ᱤᱭᱟᱹ ᱟᱠᱟᱱ, ᱟᱫᱚ ᱱᱩᱠᱩ ᱫᱚ ᱩᱱ ᱡᱚᱦᱚᱜ ᱫᱚ ᱵᱟᱵᱚ ᱢᱮᱱᱮᱜᱼᱟ᱾ ᱪᱮᱫ ᱵᱟᱵᱚ ᱢᱮᱱᱮᱜᱼᱟ? ᱱᱚᱣᱟ ᱫᱚ ᱥᱮᱫᱟᱭ ᱠᱷᱚᱱ ᱫᱚ ᱵᱟᱞᱮ ᱧᱮᱞ ᱟᱠᱟᱫᱼᱟ ᱢᱮᱱᱛᱮ ᱫᱚ᱾ ᱪᱮᱫᱟᱜ ᱵᱟᱵᱚ ᱢᱮᱱᱮᱜᱼᱟ? ᱚᱸᱰᱮ ᱫᱚ ᱛᱷᱤᱨᱚᱜ ᱠᱟᱱᱟ ᱵᱚ᱾ ᱠᱩᱠᱞᱤ ᱫᱚ ᱱᱚᱜᱼᱚ ᱱᱚᱰᱮ ᱨᱟᱠᱟᱵ ᱠᱟᱱᱟ᱾ ᱱᱟᱣᱟ ᱠᱷᱟᱱ ᱵᱚ ᱢᱮᱱᱮᱜᱼᱟ ᱥᱮᱫᱟᱭ ᱠᱷᱚᱱ ᱞᱮ ᱧᱮᱞ ᱟᱠᱟᱫᱼᱟ, ᱟᱨ ᱱᱚᱜᱼᱚ ᱱᱚᱣᱟ ᱡᱟᱦᱟᱸ ᱵᱟᱢ ᱧᱮᱞ ᱟᱠᱟᱫᱼᱟ ᱩᱱ ᱡᱚᱦᱚᱜ ᱫᱚ ᱪᱮᱫᱟᱜ ᱮᱢ ᱛᱷᱤᱨ ᱟᱠᱟᱱᱟ? ᱩᱱ ᱡᱚᱦᱚᱜ ᱫᱚ ᱟᱭᱳ ᱵᱟᱵᱟ ᱦᱚᱸ ᱫᱚᱢᱮᱢ ᱨᱟᱹᱥᱠᱟᱹᱜ ᱠᱟᱱᱟ, ᱦᱮᱸ, ᱟᱹᱰᱤ ᱮᱥᱮᱞ ᱵᱟᱹᱦᱩ ᱠᱩᱲᱤ ᱟᱹᱜᱩ ᱟᱠᱟᱫ ᱞᱮᱭᱟ᱾ ᱟᱯᱮᱭᱟᱜ ᱢᱮᱱ ᱫᱚ ᱦᱚᱯᱚᱱ ᱠᱚ ᱥᱟᱞᱟᱜ ᱵᱟᱞᱮ ᱫᱟᱲᱮᱭᱟᱜ ᱠᱟᱱᱟ, ᱱᱚᱣᱟ ᱴᱷᱤᱠ ᱜᱮᱭᱟ᱾ ᱤᱠᱷᱟᱹᱱ ᱡᱟᱦᱟᱸ ᱛᱤᱱ ᱨᱮ ᱩᱱᱤ ᱦᱚᱯᱚᱱ ᱜᱮ ᱢᱤᱫᱴᱮᱡ ᱵᱮᱥᱨᱟ ᱠᱩᱲᱤ ᱪᱮ ᱠᱤᱥᱠᱩ ᱠᱩᱲᱤ ᱟᱹᱜᱩᱭ ᱢᱟᱭ, ᱵᱟᱠᱷᱟᱱ ᱪᱷᱟᱹᱲᱩᱭᱤᱡ ᱢᱤᱫᱴᱮᱡ ᱟᱹᱜᱩᱭ ᱢᱟ, ᱪᱮᱫ ᱞᱮᱠᱟᱭ ᱫᱚᱱᱮᱜᱼᱟ ᱩᱱᱤ ᱮᱸᱜᱟᱛ ᱜᱮ ᱱᱟᱦᱟᱜ ᱧᱮᱞᱮ ᱯᱮ᱾ ᱟᱫᱚ ᱩᱱ ᱡᱚᱦᱚᱜ ᱫᱚ ᱵᱟᱭ ᱢᱮᱱᱟ ᱵᱟᱹᱧ ᱫᱟᱲᱮᱭᱟᱜᱼᱟ ᱢᱮᱱᱛᱮ ᱦᱚᱯᱚᱱ ᱥᱟᱞᱟᱜ ᱫᱚ, ᱦᱚᱯᱚᱱᱮ ᱟᱹᱜᱩ ᱠᱮᱫᱮᱭᱟ ᱢᱮᱱᱛᱮ ᱫᱚ᱾ ᱩᱱ ᱡᱚᱦᱚᱜ ᱪᱮᱫᱟᱜ ᱵᱟᱭ ᱢᱮᱱᱮᱜᱼᱟ? ᱩᱱ ᱡᱚᱦᱚᱜ ᱮ ᱢᱮᱱ ᱢᱟ ᱩᱱᱤ ᱮᱸᱜᱟᱛ ᱡᱮ ᱵᱟᱝᱟ, ᱵᱟᱭ ᱜᱟᱱᱚᱜᱼᱟ ᱢᱮᱱᱛᱮ, ᱵᱟᱝᱟ ᱦᱚᱯᱚᱱ ᱛᱤᱧᱮ ᱟᱹᱜᱩ ᱠᱮᱫᱮᱭᱟ, ᱱᱤᱛᱚᱜ ᱫᱚᱧ ᱛᱷᱤᱨ ᱠᱚᱜᱼᱟ ᱢᱮᱱᱛᱮ᱾ ᱩᱱ ᱡᱚᱦᱚᱜ ᱫᱚ ᱵᱟᱭ ᱛᱷᱤᱨᱚᱜᱼᱟ᱾ ᱪᱷᱟᱹᱛᱤᱠ ᱠᱩᱲᱤ ᱟᱹᱜᱩ ᱠᱮᱫᱮ ᱠᱷᱟᱱ ᱩᱱ ᱡᱚᱦᱚᱜ ᱫᱚᱭ ᱛᱷᱤᱨ ᱠᱚᱜᱼᱟ, ᱟᱫᱚᱭ ᱢᱮᱱᱟ ᱵᱟᱝᱟ ᱦᱚᱯᱚᱱᱤᱧ ᱟᱹᱜᱩ ᱠᱮᱫᱮᱭᱟ ᱢᱮᱱᱛᱮ᱾ ᱱᱚᱜᱼᱚ ᱱᱚᱰᱮ ᱜᱮᱵᱚ ᱮᱲᱮ ᱠᱟᱱᱟ᱾ ᱴᱷᱤᱠᱟᱹ ᱦᱚᱸ ᱱᱚᱜᱼᱚ ᱱᱚᱰᱮ ᱜᱮᱵᱚ ᱮᱲᱮ ᱠᱟᱱᱟ᱾ ᱡᱟᱹᱛᱤ ᱫᱚ ᱪᱮᱫ ᱠᱚ ᱞᱟᱹᱭᱟᱫ ᱯᱮᱭᱟ? ᱥᱟᱱᱛᱟᱲ᱾ ᱟᱨ ᱪᱮᱫ ᱛᱮᱯᱮ ᱨᱚᱲᱟ? ᱥᱟᱱᱛᱟᱲᱤ ᱛᱮ᱾ ᱟᱨ ᱫᱷᱚᱨᱚᱢ ᱫᱚ ᱪᱮᱫ ᱠᱚ ᱞᱟᱹᱭᱟᱫ ᱯᱮᱭᱟ? ᱥᱟᱨᱱᱟ᱾ ᱟᱨ ᱩᱱᱫᱤᱱ ᱱᱚᱣᱟ ᱠᱟᱛᱷᱟ ᱠᱚᱵᱚ ᱵᱟᱰᱟᱭ ᱞᱮᱫ ᱛᱟᱦᱮᱸᱫ? ᱡᱩᱫᱤᱭᱳ ᱵᱚ ᱵᱟᱰᱟᱭ ᱞᱮᱫ ᱛᱟᱦᱮᱸᱫ, ᱮᱱᱦᱚᱸ ᱠᱟᱹᱢᱤ ᱨᱮᱫᱚ ᱵᱟᱵᱚ ᱞᱟᱜᱟᱣᱮᱫ ᱛᱟᱦᱮᱸᱫ᱾ ᱪᱮᱫ ᱤᱧ ᱢᱮᱱ ᱠᱮᱜᱼᱟ? ᱱᱚᱣᱟ ᱠᱟᱛᱷᱟ ᱠᱚᱵᱚ ᱵᱟᱰᱟᱭ ᱨᱮᱦᱚᱸ ᱜᱮ ᱠᱟᱹᱢᱤ ᱨᱮᱫᱚ ᱵᱟᱵᱚ ᱞᱟᱜᱟᱣᱟ᱾ ᱪᱮᱫᱟᱜ? ᱡᱟᱦᱟᱸ ᱛᱤᱱᱨᱮ ᱪᱷᱟᱹᱛᱤᱠ ᱛᱟᱞᱟ ᱨᱮᱵᱚ ᱛᱟᱦᱮᱱᱟ, ᱛᱟᱭᱚᱢ ᱫᱚ ᱟᱵᱚᱛᱮ ᱨᱚᱲ ᱦᱚᱸᱵᱚ ᱞᱟᱡᱟᱜᱼᱟ᱾ ᱵᱟᱰᱟᱭ ᱠᱟᱜ ᱜᱮᱭᱟ ᱵᱚ, ᱦᱤᱲᱤᱧ ᱫᱚ ᱵᱟᱵᱚ ᱦᱤᱲᱤᱧᱟ᱾ ᱤᱠᱷᱟᱹᱱ ᱟᱠᱚ ᱥᱟᱢᱟᱝ ᱨᱮ ᱨᱚᱲ ᱫᱚᱵᱚ ᱞᱟᱡᱟᱜᱼᱟ᱾ ᱟᱨ ᱡᱟᱦᱟᱸ ᱛᱤᱱᱨᱮ ᱚᱱᱟ ᱫᱷᱚᱨᱚᱢ ᱠᱟᱛᱷᱟ ᱠᱚᱠᱚ ᱠᱩᱞᱤ ᱵᱚᱱ ᱠᱷᱟᱱ, ᱪᱮᱫ ᱵᱚ ᱢᱮᱱᱟ? ᱵᱟᱹᱧ ᱵᱟᱲᱟᱭᱟ᱾ ᱪᱮᱫ ᱵᱚ ᱢᱮᱱᱟ? ᱚᱱᱟ᱾ ᱟᱨ ᱡᱟᱦᱟᱸᱭ ᱠᱚᱠᱚ ᱵᱟᱰᱟᱭ ᱠᱟᱜᱼᱟ, ᱪᱮᱫ ᱠᱚ ᱚᱞᱟ ᱯᱮ ᱵᱟᱰᱟᱭᱟ? ᱦᱤᱱᱫᱩ ᱠᱚ ᱚᱞᱟ᱾ ᱪᱮᱫᱟᱜ ᱠᱚ ᱚᱞᱟ ᱯᱮ ᱵᱟᱰᱟᱭᱟ? ᱚᱱᱮ ᱡᱟᱦᱟᱸ ᱜᱤᱫᱽᱨᱟᱹ ᱠᱚᱵᱚ ᱟᱰᱢᱤᱥᱚᱱ ᱠᱚᱫᱚ, ᱚᱱᱟ ᱯᱷᱚᱨᱢ ᱯᱷᱤᱞᱟᱯ ᱡᱚᱦᱚᱜ ᱚᱱᱟ ᱠᱟᱛᱷᱟ ᱚᱞ ᱠᱚᱜᱼᱟ ᱢᱩᱪᱟᱹᱫ ᱥᱮᱫ ᱨᱮ᱾ ᱮᱱᱠᱷᱟᱱ ᱡᱚᱠᱷᱚᱱ ᱮᱴᱟᱜᱟᱜ ᱚᱸᱰᱮ ᱵᱟᱠᱚ ᱧᱟᱢᱟ, ᱚᱸᱰᱮ ᱢᱟ ᱛᱩᱨᱩᱭ ᱜᱚᱴᱟᱝ ᱜᱮ ᱫᱷᱚᱨᱚᱢ ᱢᱮᱱᱟᱜᱼᱟ, ᱦᱤᱱᱫᱩ, ᱠᱷᱨᱤᱥᱴᱤᱭᱟᱱ, ᱵᱳᱫᱷ, ᱡᱚᱭᱱ, ᱥᱤᱠᱷ, ᱵᱩᱡᱷᱟᱹᱣ ᱪᱮ, ᱱᱚᱝᱠᱟᱱᱟᱜ ᱢᱮᱱᱟᱜᱼᱟ᱾ ᱮᱱᱠᱷᱟᱱ ᱚᱱᱟ ᱛᱟᱞᱟᱨᱮ ᱢᱟ ᱵᱟᱠᱚ ᱧᱮᱞ ᱧᱟᱢᱟ᱾ ᱵᱟᱠᱚ ᱧᱮᱞ ᱧᱟᱢ ᱠᱷᱟᱱ ᱫᱚ ᱡᱟᱦᱟᱱᱟᱜ ᱜᱮ ᱚᱱᱟ ᱥᱩᱨ ᱨᱮᱭᱟᱜ ᱦᱚᱲ ᱠᱚᱠᱚ ᱵᱟᱲᱟᱭ ᱟᱠᱟᱫ ᱠᱚᱣᱟ, ᱯᱟᱞᱮ ᱟᱵᱚ ᱫᱚ ᱦᱤᱱᱫᱩ ᱠᱟᱱᱟ, ᱟᱨ ᱵᱟᱠᱷᱟᱱ ᱢᱟ ᱠᱷᱨᱤᱥᱴᱤᱭᱟᱱ ᱢᱟ ᱵᱟᱝ ᱠᱟᱱᱟ, ᱠᱷᱨᱤᱥᱴᱤᱭᱟᱱ ᱠᱚ ᱵᱟᱰᱟᱭ ᱠᱚ ᱟᱹᱲᱤᱥ ᱟᱠᱚ᱾ ᱚᱱᱟ ᱯᱷᱚᱨᱢ ᱠᱚᱯᱮ ᱯᱷᱤᱞᱟᱯ ᱨᱮᱦᱚᱸ, ᱜᱤᱫᱽᱨᱟᱹ ᱠᱚ ᱡᱟᱦᱟᱸᱭ ᱠᱚᱞᱮᱡᱽ ᱠᱚ ᱚᱞᱚᱜ, ᱦᱟᱭ ᱥᱠᱩᱞ ᱠᱚ ᱚᱞᱚᱜ, ᱪᱟᱹᱠᱨᱤ ᱞᱟᱹᱜᱤᱫ ᱠᱚ ᱯᱷᱤᱞᱟᱯ, ᱦᱤᱱᱫᱩ ᱫᱚ ᱟᱞᱚᱯᱮ ᱚᱞᱟ᱾ ᱪᱮᱫ ᱤᱧ ᱢᱮᱱ ᱠᱮᱭᱟ? ᱚᱸᱰᱮ ᱢᱤᱫᱴᱮᱱ ᱚᱫᱚᱨᱥ ᱠᱚᱞᱚᱢ ᱢᱮᱱᱟᱜᱼᱟ, ᱚᱱᱟ 7 ᱱᱚᱢᱵᱚᱨ ᱨᱮ᱾ ᱱᱮᱛᱟᱨ ᱫᱚ ᱚᱰᱚᱠᱚᱜ ᱠᱟᱱ ᱜᱮᱭᱟ ᱚᱱᱟ ᱦᱚᱸ᱾ ᱚᱱᱟ ᱪᱟᱹᱠᱨᱤ ᱨᱮᱦᱚᱸ ᱚᱰᱚᱠᱚᱜ ᱠᱟᱱᱟ, ᱥᱠᱩᱞ ᱯᱷᱚᱨᱢ ᱯᱷᱤᱞᱟᱯ ᱨᱮᱦᱚᱸ ᱚᱰᱚᱠᱚᱜ ᱠᱟᱱᱟ, ᱡᱟᱹᱛᱤ ᱥᱟᱨᱴᱤᱯᱷᱤᱠᱮᱴ ᱡᱚᱦᱚᱜ ᱦᱚᱸ ᱚᱰᱚᱠᱚᱜ ᱠᱟᱱᱟ᱾ ᱚᱱᱟ ᱚᱫᱚᱨᱥ ᱠᱚᱞᱚᱢ ᱨᱮᱜᱮ ᱚᱞ ᱠᱟᱜ ᱯᱮ᱾ ᱚᱫᱚᱨᱥ ᱨᱮ ᱨᱟᱭᱤᱴ ᱢᱟᱨᱟ ᱯᱮ ᱟᱨ ᱵᱨᱮᱠᱮᱴ ᱨᱮ ᱥᱟᱨᱱᱟ ᱚᱞ ᱠᱟᱜ ᱯᱮ᱾ ᱵᱩᱡᱷᱟᱹᱣ ᱠᱮᱜᱼᱟ ᱛᱚᱯᱮ? ᱦᱮᱸ? ᱱᱚᱜᱼᱚᱭ ᱫᱷᱚᱨᱚᱢ ᱠᱟᱛᱷᱟ ᱠᱚ ᱞᱟᱹᱭ ᱠᱮᱜᱼᱟ, ᱮᱱᱟᱝ ᱨᱮᱜᱮ ᱪᱮᱫ ᱠᱚ ᱞᱟᱹᱭᱟᱫ ᱯᱮᱭᱟ? ᱵᱟᱝᱟ, ᱮᱴᱟᱜ ᱫᱷᱚᱨᱚᱢ ᱨᱤᱱ ᱵᱚᱸᱜᱟ ᱫᱚ ᱵᱟᱵᱚ ᱥᱮᱵᱟ ᱠᱚᱣᱟ᱾ ᱪᱮᱫᱟᱜ ᱵᱟᱵᱚ ᱥᱮᱵᱟ ᱠᱚᱣᱟ? ᱥᱟᱱᱛᱟᱲ ᱨᱤᱱ ᱠᱚ ᱵᱟᱝ ᱠᱟᱱᱟ᱾ ᱡᱩᱫᱤ ᱥᱟᱱᱛᱟᱲ ᱨᱤᱱ ᱠᱚ ᱵᱟᱝ ᱠᱟᱱ ᱨᱮᱦᱚᱸ, ᱟᱵᱚ ᱦᱚᱲ ᱠᱚ ᱧᱮᱞ ᱛᱮᱜᱮ ᱩᱱᱠᱩ ᱵᱚ ᱥᱮᱵᱟᱭᱮᱫ ᱠᱚᱣᱟ᱾ ᱪᱮ ᱩᱱᱠᱩ ᱠᱚ ᱢᱮᱛᱟᱫ ᱵᱚᱱ ᱛᱟᱦᱮᱸᱫ ᱛᱮ? ᱩᱱᱠᱩ ᱪᱷᱟᱹᱛᱤᱠ ᱫᱚ ᱵᱟᱠᱚ ᱦᱮᱡ ᱠᱟᱛᱮ ᱫᱚ ᱱᱩᱭ ᱵᱚᱸᱜᱟᱭ ᱯᱮ, ᱩᱱᱤ ᱵᱚᱸᱜᱟᱭ ᱯᱮ ᱵᱟᱠᱚ ᱢᱮᱱ ᱟᱠᱟᱫ ᱵᱚᱱᱟ᱾ ᱟᱵᱚ ᱟᱵᱚ ᱛᱮᱜᱮ ᱵᱚ ᱵᱚᱸᱜᱟ ᱠᱟᱱᱟ᱾ ᱪᱮ? ᱟᱫᱚ ᱱᱚᱣᱟ ᱵᱟᱰᱟᱭ ᱠᱟᱜ ᱯᱮ, ᱟᱵᱚᱨᱤᱱ ᱦᱚᱸ ᱵᱚᱸᱜᱟ ᱢᱮᱱᱟᱜ ᱠᱚᱣᱟ ᱪᱮ ᱵᱟᱹᱱᱩᱜ ᱠᱚᱣᱟ? ᱪᱤᱞᱤ ᱵᱚᱸᱜᱟ ᱠᱚ ᱢᱮᱱᱟᱜ ᱠᱚᱣᱟ? ᱡᱟᱦᱮᱨ ᱨᱮᱢᱟ ᱡᱟᱦᱮᱨ ᱵᱚᱸᱜᱟ, ᱜᱚᱥᱟᱬᱮ ᱨᱮ ᱜᱚᱥᱟᱬᱮ, ᱵᱷᱤᱛᱟᱹᱨ ᱨᱮᱫᱚ ᱵᱷᱤᱛᱟᱹᱨ ᱵᱚᱸᱜᱟ, ᱦᱟᱯᱲᱟᱢ ᱵᱚᱸᱜᱟ ᱠᱚ᱾ ᱟᱨᱦᱚᱸ ᱚᱱᱟ ᱥᱟᱶᱛᱮ ᱪᱮᱫ ᱠᱚᱵᱚ ᱵᱚᱸᱜᱟᱜᱼᱟ? ᱴᱟᱺᱰᱤ ᱵᱚᱸᱜᱟ ᱠᱚ, ᱜᱚᱲᱟ ᱵᱚᱸᱜᱟ ᱠᱚ, ᱟᱵᱜᱮ ᱵᱚᱸᱜᱟ ᱠᱚ, ᱱᱚᱣᱟ ᱠᱚ ᱛᱟᱵᱚ ᱢᱮᱱᱟᱜᱼᱟ ᱪᱮ ᱵᱟᱝ? ᱢᱮᱱᱟᱜ ᱜᱮᱭᱟ᱾ ᱮᱱᱠᱷᱟᱱ ᱚᱸᱰᱮ ᱵᱚᱸᱜᱟ ᱛᱟᱵᱚ ᱢᱮᱱᱟᱜ ᱠᱚᱣᱟ ᱪᱮ ᱵᱟᱝ? ᱢᱮᱱᱟᱜ ᱠᱚᱜᱮᱭᱟ, ᱢᱮᱱᱟᱜ ᱠᱚᱣᱟ᱾ ᱮᱱᱠᱷᱟᱱ ᱱᱚᱰᱮ ᱩᱭᱦᱟᱹᱨᱚᱜ ᱯᱮ, ᱟᱯᱮ ᱢᱤᱢᱤᱫᱴᱟᱝ ᱠᱩᱲᱤ ᱜᱤᱫᱽᱨᱟᱹ ᱠᱟᱱᱟ ᱯᱮ, ᱟᱯᱮ ᱢᱤᱫ ᱦᱚᱲᱤᱡ ᱵᱟᱹᱦᱩ ᱠᱟᱱᱟ ᱯᱮ᱾ ᱟᱵᱚᱣᱟᱜ ᱡᱟᱦᱟᱸ ᱵᱚᱸᱜᱟ ᱵᱩᱨᱩ ᱠᱚ ᱢᱮᱱᱟᱜ ᱫᱚ, ᱤᱧ ᱫᱚ ᱢᱩᱪᱟᱹᱫ ᱨᱮ ᱚᱱᱟ ᱵᱚᱸᱜᱟ ᱵᱩᱨᱩ ᱠᱟᱛᱷᱟ ᱠᱚᱜᱮᱧ ᱞᱟᱹᱭᱟ᱾ 12 ᱪᱟᱸᱫᱚ ᱨᱮ 13 ᱫᱷᱟᱣ ᱵᱚ ᱵᱚᱸᱜᱟᱜᱼᱟ᱾ ᱪᱮᱫ ᱤᱧ ᱢᱮᱱ ᱠᱮᱜᱼᱟ? ᱟᱨ ᱚᱱᱟ 12 ᱪᱟᱸᱫᱚ ᱨᱮ ᱟᱵᱚ ᱫᱚ ᱵᱟᱨᱭᱟ ᱜᱮ ᱛᱟᱵᱚ ᱢᱟᱨᱟᱝ ᱯᱟᱨᱟᱵᱽ ᱫᱚ᱾ ᱪᱮᱫ? ᱵᱟᱦᱟ ᱟᱨ ᱥᱚᱦᱨᱟᱭ᱾ ᱟᱨ ᱡᱟᱦᱟᱸ ᱪᱟᱸᱫᱚ ᱯᱤᱪᱷᱤ ᱵᱚᱸᱜᱟ ᱢᱮᱱᱟᱜ ᱫᱚ, ᱚᱱᱟ ᱫᱚ ᱱᱩᱠᱩ ᱟᱵᱚᱨᱮᱱ ᱢᱟᱹᱡᱷᱤ ᱠᱚ, ᱢᱚᱬᱮ ᱦᱚᱲ ᱠᱚ, ᱱᱟᱭᱠᱮ ᱠᱚ, ᱡᱟᱦᱮᱨ ᱠᱚᱨᱮ ᱩᱱᱠᱩ ᱵᱚᱸᱜᱟ ᱵᱩᱨᱩ ᱜᱮᱠᱚ ᱯᱮᱨᱮᱡ ᱩᱢᱟᱹᱱ ᱠᱚᱣᱟ᱾ ᱵᱩᱡᱷᱟᱹᱣ ᱠᱮᱜᱼᱟ ᱛᱚᱯᱮ? ᱟᱨ ᱡᱟᱦᱟᱸ ᱪᱟᱸᱫᱚ ᱯᱤᱪᱷᱤ ᱵᱚᱸᱜᱟ ᱢᱮᱱᱟᱜ ᱫᱚ, ᱢᱟᱜᱽ ᱦᱩᱭᱮᱱ, ᱟᱹᱥᱟᱹᱲᱤᱭᱟᱹ ᱦᱩᱭᱮᱱ, ᱮᱨᱚᱜ ᱦᱩᱭᱮᱱ, ᱦᱮᱸ, ᱤᱨᱚᱜ ᱦᱩᱭᱮᱱ, ᱱᱚᱣᱟ ᱠᱚᱫᱚ ᱵᱚᱸᱜᱟ ᱵᱩᱨᱩ ᱠᱚᱜᱮ ᱯᱮᱨᱮᱡ ᱩᱢᱟᱹᱱ ᱠᱚᱣᱟ᱾ ᱯᱟᱨᱟᱵᱽ ᱫᱚ ᱛᱤᱱᱟᱹᱜᱼᱟ? ᱵᱟᱨᱭᱟ, ᱵᱟᱦᱟ ᱟᱨ ᱥᱚᱦᱨᱟᱭ᱾ ᱥᱟᱱᱛᱟᱲᱟᱜ ᱫᱚ ᱵᱟᱨᱭᱟ ᱢᱟᱨᱟᱝ ᱯᱟᱨᱟᱵᱽ ᱠᱟᱱᱟ, ᱵᱟᱦᱟ ᱟᱨ ᱥᱚᱦᱨᱟᱭ᱾ ᱪᱮᱫᱟᱜ ᱯᱟᱨᱟᱵᱽ ᱠᱚ ᱢᱮᱛᱟᱜᱼᱟ ᱯᱮ ᱵᱟᱲᱟᱭᱟ? ᱩᱱ ᱡᱚᱦᱚᱜ ᱫᱚ ᱡᱚᱛᱚ ᱟᱹᱛᱩ ᱦᱚᱲ, ᱠᱚᱲᱟ ᱠᱩᱲᱤ, ᱜᱤᱫᱽᱨᱟᱹ ᱯᱤᱫᱽᱨᱟᱹ, ᱦᱟᱲᱟᱢ ᱵᱩᱰᱷᱤ, ᱱᱚᱣᱟ ᱨᱮᱫᱚ ᱠᱚ ᱢᱮᱥᱟᱜᱼᱟ, ᱵᱟᱦᱟ ᱟᱨ ᱥᱚᱦᱨᱟᱭ ᱨᱮᱫᱚ᱾ ᱟᱨ ᱥᱟᱶᱛᱮ ᱫᱮᱼ ᱵᱷᱟᱹᱜᱤᱱ ᱠᱚᱠᱚ ᱱᱮᱣᱛᱟ ᱵᱟᱨᱛᱮᱜᱼᱟ᱾ ᱚᱱᱮ ᱚᱱᱟᱛᱮ, ᱢᱟᱱᱮ, ᱡᱚᱛᱚ ᱦᱚᱲᱟᱱ ᱛᱮᱵᱚ ᱢᱟᱱᱟᱣ ᱛᱮ ᱱᱚᱣᱟ ᱫᱚ ᱯᱟᱨᱟᱵᱽ ᱠᱚ ᱢᱮᱛᱟᱜᱼᱟ᱾ ᱟᱨ ᱦᱟᱱᱟ ᱫᱚ ᱵᱚᱸᱜᱟ ᱜᱮᱵᱚ ᱯᱮᱨᱮᱡ ᱩᱢᱟᱹᱱ ᱠᱚᱣᱟ, ᱵᱟ? ᱢᱟᱱᱮ, ᱩᱱᱠᱩ ᱜᱮᱵᱚ ᱯᱮᱨᱮᱡ ᱩᱢᱟᱹᱱ ᱠᱟᱛᱮ ᱟᱵᱚᱣᱟᱜ ᱠᱟᱹᱢᱤ ᱵᱚ ᱥᱟᱹᱛᱟ᱾ ᱟᱫᱚ ᱱᱤᱛᱚᱜ ᱵᱚ ᱦᱤᱡᱩᱜᱼᱟ, ᱪᱮᱫᱟᱜ ᱵᱚ ᱵᱚᱸᱜᱟᱜᱼᱟ? ᱠᱟᱹᱴᱤᱡ ᱠᱟᱹᱴᱤᱡ ᱠᱟᱛᱷᱟ ᱵᱚ ᱪᱮᱫᱚᱜᱼᱟ᱾ ᱟᱵᱚ ᱥᱟᱱᱛᱟᱲ ᱪᱮᱫᱟᱜ ᱵᱚ ᱵᱚᱸᱜᱟᱜᱼᱟ? ᱪᱮᱫᱚᱜ ᱟᱠᱷᱲᱟ, ᱪᱮᱫᱟᱜ ᱵᱚ ᱵᱚᱸᱜᱟᱜᱼᱟ? ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱵᱚ ᱫᱚ ᱢᱩᱨᱛᱤ ᱵᱚᱸᱜᱟ ᱦᱚᱲ ᱫᱚᱵᱚ ᱵᱟᱝ ᱠᱟᱱᱟ᱾ ᱯᱨᱚᱠᱨᱤᱛᱤ ᱢᱮᱱᱠᱷᱟᱱ ᱪᱮᱫ ᱯᱮ ᱵᱩᱡᱷᱟᱹᱜᱼᱟ? ᱟᱵᱚ ᱥᱟᱢᱟᱝ ᱨᱮ ᱡᱟᱦᱟᱱᱟᱜ ᱜᱮᱵᱚ ᱧᱮᱞ ᱧᱟᱢᱮᱫ, ᱫᱷᱤᱨᱤ ᱦᱩᱭᱮᱱ, ᱫᱟᱨᱮ ᱦᱩᱭᱮᱱ, ᱜᱟᱰᱟ ᱦᱩᱭᱮᱱ, ᱢᱩᱸᱰᱩ ᱦᱩᱭᱮᱱ, ᱦᱚᱭ ᱦᱩᱭᱮᱱ, ᱥᱤᱛᱩᱝ ᱦᱩᱭᱮᱱ, ᱱᱚᱣᱟ ᱠᱚᱫᱚ ᱥᱟᱱᱟᱢᱟᱜ ᱜᱮ ᱯᱨᱚᱠᱨᱤᱛᱤ ᱠᱟᱱᱟ᱾ ᱵᱩᱡᱷᱟᱹᱣ ᱠᱮᱜᱼᱟ ᱯᱮ ᱪᱮ ᱵᱟᱝᱟ, ᱟᱭᱳ ᱦᱚᱲ ᱠᱚ? ᱚᱠᱟ ᱫᱚ ᱯᱨᱚᱠᱨᱤᱛᱤ ᱠᱚ ᱢᱮᱛᱟᱜᱼᱟ ᱢᱟᱥᱮ? ᱡᱟᱦᱟᱸ ᱥᱤᱨᱡᱚᱱᱤᱭᱟᱹ ᱥᱤᱨᱡᱚᱱ ᱟᱠᱟᱫ, ᱟᱨ ᱡᱟᱦᱟᱸ ᱵᱚ ᱧᱮᱞ ᱧᱟᱢᱮᱜᱼᱟ, ᱟᱸᱜᱚᱪ ᱧᱟᱢᱮᱜᱼᱟ ᱵᱚ, ᱪᱮᱫ ᱠᱚᱵᱚ ᱧᱮᱞ ᱧᱟᱢᱮᱜᱼᱟ? ᱫᱷᱤᱨᱤ, ᱫᱟᱨᱮ, ᱜᱟᱰᱟ, ᱢᱩᱸᱰᱩ, ᱵᱩᱨᱩ, ᱟᱨ ᱱᱚᱜᱼᱚᱭ ᱦᱚᱭ ᱠᱚ, ᱥᱤᱛᱩᱝ ᱠᱚ, ᱱᱚᱣᱟ ᱠᱚᱫᱚ ᱟᱸᱜᱚᱪᱚᱜ ᱠᱟᱱᱟ, ᱫᱟᱜ ᱠᱚ, ᱵᱩᱡᱷᱟᱹᱣ ᱪᱮ? ᱟᱵᱚ ᱫᱚ ᱵᱟᱵᱚ ᱵᱮᱱᱟᱣ ᱟᱠᱟᱫᱼᱟ᱾ ᱱᱚᱣᱟ ᱫᱚ ᱥᱤᱨᱡᱚᱱᱤᱭᱟᱹᱭ ᱥᱤᱨᱡᱚᱱ ᱟᱠᱟᱫᱼᱟ᱾ ᱟᱨ ᱚᱱᱮ ᱚᱱᱟᱜᱮ ᱟᱵᱚ ᱫᱚ ᱯᱨᱚᱠᱨᱤᱛᱤ ᱜᱮᱵᱚ ᱵᱚᱸᱜᱟᱦᱟᱜᱼᱟ᱾ ᱵᱩᱡᱷᱟᱹᱣ ᱩᱛᱟᱹᱨ ᱠᱮᱜᱼᱟ ᱯᱮ ᱛᱚ? ᱟᱫᱚ ᱚᱱᱮ ᱪᱟᱸᱫᱚ ᱯᱤᱪᱷᱤ ᱪᱮᱫᱟᱜ ᱵᱚ ᱵᱚᱸᱜᱟᱦᱟᱜᱼᱟ? ᱚᱱᱟ ᱯᱨᱚᱠᱨᱤᱛᱤ ᱫᱚ ᱪᱟᱸᱫᱚ ᱯᱤᱪᱷᱤ ᱨᱩᱯ ᱨᱚᱝ ᱟᱡᱟᱜ ᱟᱹᱨᱩ ᱯᱷᱮᱨᱟᱜᱼᱟ᱾ ᱵᱩᱡᱷᱟᱹᱣ ᱠᱮᱜᱼᱟ ᱯᱮ? ᱢᱮᱱᱫᱚ ᱢᱟᱜᱽ ᱵᱚᱸᱜᱟ ᱫᱚ ᱱᱚᱣᱟ ᱫᱟᱨᱮ ᱥᱟᱠᱟᱢ ᱠᱚᱫᱚ ᱡᱚᱛᱚ ᱧᱩᱨ ᱪᱟᱵᱟᱜᱼᱟ᱾ ᱵᱟᱦᱟ ᱵᱚᱸᱜᱟ ᱫᱚ ᱫᱟᱨᱮ ᱥᱟᱠᱟᱢ ᱥᱟᱜᱮᱱᱚᱜᱼᱟ ᱟᱨ ᱫᱟᱨᱮ ᱠᱚᱨᱮ ᱦᱚᱸ ᱵᱟᱦᱟᱜᱼᱟ ᱱᱟᱣᱟ ᱜᱮ᱾ ᱟᱥᱟᱲ ᱵᱚᱸᱜᱟ ᱫᱚ ᱯᱩᱨᱟᱹ ᱜᱟᱡᱟᱲ ᱠᱚᱜᱼᱟ᱾ ᱟᱹᱨᱩᱭᱮᱱᱟ ᱪᱮ ᱵᱟᱝᱟ? ᱦᱮᱸ? ᱥᱤᱛᱩᱝ ᱫᱤᱱ ᱫᱚ ᱫᱟᱜ ᱫᱚ ᱥᱚᱠᱛᱚ ᱞᱚᱞᱚ ᱠᱚᱜᱼᱟ, ᱵᱟ ᱦᱚᱭ ᱦᱚᱸ ᱥᱚᱠᱛᱚ ᱞᱚᱞᱚ ᱠᱚᱜᱼᱟ᱾ ᱟᱥᱟᱲ ᱵᱚᱸᱜᱟ ᱫᱚ ᱨᱮᱭᱟᱲ ᱠᱚᱜᱼᱟ, ᱵᱟ ᱫᱟᱜ ᱠᱚ ᱵᱚᱰᱮ ᱠᱚᱜᱼᱟ ᱜᱟᱹᱰᱭᱟᱹ ᱨᱮᱱᱟᱜ, ᱢᱩᱸᱰᱩ ᱨᱮᱭᱟᱜ, ᱜᱟᱰᱟ ᱨᱮᱭᱟᱜ᱾ ᱱᱚᱜᱼᱚᱭ ᱡᱟᱦᱟᱸ ᱟᱹᱨᱩ ᱯᱷᱮᱨᱟᱣ ᱚᱠᱛᱚ ᱨᱮ ᱚᱱᱟ ᱡᱟᱦᱟᱸ ᱵᱚ ᱡᱚᱢ ᱫᱚ, ᱧᱩᱭ ᱫᱚ, ᱵᱟ ᱦᱟᱣᱮ, ᱢᱟᱱᱮ ᱥᱟᱦᱮᱫ ᱛᱮᱵᱚ ᱤᱫᱤ ᱫᱚ, ᱚᱱᱟ ᱢᱟᱲᱟᱝ ᱪᱟᱸᱫᱚ ᱨᱮᱭᱟᱜ ᱮᱦᱚᱵ ᱨᱮᱜᱮ ᱩᱱᱠᱩ ᱢᱟᱲᱟᱝ ᱵᱚ ᱯᱮᱨᱮᱡ ᱩᱢᱟᱹᱲ ᱠᱚᱣᱟ᱾ ᱚᱱᱟ ᱛᱮᱜᱮ ᱩᱱ ᱡᱚᱦᱚᱜ ᱠᱚ ᱵᱟᱠᱷᱮᱬᱟ᱾ ᱪᱮᱫ ᱯᱮ ᱵᱟᱲᱟᱭᱟ? ᱡᱟᱦᱟᱱᱟᱜ ᱢᱟᱜᱽ ᱵᱚᱸᱜᱟ ᱦᱩᱭᱮᱱ, ᱵᱟᱦᱟ ᱵᱚᱸᱜᱟ ᱦᱩᱭᱮᱱ, ᱪᱮᱫ ᱠᱚ ᱵᱟᱠᱷᱮᱬᱟ ᱯᱮ ᱵᱟᱲᱟᱭᱟ? ᱱᱚᱜᱼᱚᱭ ᱵᱟᱦᱟ ᱵᱚᱸᱜᱟ ᱧᱩᱛᱩᱢ ᱛᱮ, ᱵᱟᱠᱷᱟᱱ ᱡᱟᱦᱟᱸ ᱵᱚᱸᱜᱟ ᱧᱩᱛᱩᱢ ᱛᱮᱜᱮ ᱱᱟᱦᱟᱜ, ᱮᱢᱟ ᱯᱮ ᱠᱟᱱᱟᱞᱮ, ᱪᱟᱞ ᱟᱯᱮ ᱠᱟᱱᱟᱞᱮ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱯᱮ ᱥᱤᱨᱡᱟᱹᱣ ᱦᱚᱪᱚᱭ, ᱜᱟᱲᱦᱟᱣ ᱦᱚᱪᱚᱭ᱾ ᱢᱟᱱᱮ ᱚᱱᱮ ᱱᱟᱦᱟᱜ ᱡᱚᱢ ᱫᱚ ᱪᱮᱫ ᱵᱚ ᱡᱚᱢ ᱠᱮᱜᱼᱟ? ᱡᱚ ᱠᱚ, ᱯᱟᱠᱚᱲ ᱠᱚ, ᱟᱲᱟᱜ ᱠᱚ, ᱥᱟᱠᱟᱢ ᱠᱚ᱾ ᱧᱩ ᱫᱚ ᱪᱮᱫ ᱵᱚ ᱧᱩ ᱠᱮᱜᱼᱟ? ᱫᱟᱜ ᱠᱚ᱾ ᱵᱩᱡᱷᱟᱹᱣᱮᱜᱼᱟ ᱪᱮ ᱯᱮ? ᱮᱱᱠᱷᱟᱱ ᱚᱱᱮ ᱚᱱᱟ ᱡᱟᱦᱟᱸ ᱛᱤᱱ ᱨᱮ ᱵᱚᱫᱚᱞᱚᱜ ᱫᱚ, ᱚᱱᱟ ᱵᱚᱫᱚᱞᱚᱜ ᱚᱠᱛᱚ ᱨᱮᱜᱮ ᱢᱟᱲᱟᱝ ᱵᱚᱸᱜᱟ ᱵᱩᱨᱩ ᱵᱚ ᱮᱢ ᱪᱟᱞ ᱟᱠᱚᱣᱟ, ᱯᱮᱨᱮᱡ ᱩᱢᱟᱹᱲ ᱠᱚᱣᱟ, ᱟᱨ ᱟᱵᱚ ᱵᱚ ᱡᱚᱢᱟ᱾ ᱟᱨ ᱢᱩᱪᱟᱹᱫ ᱨᱮ ᱪᱮᱫ ᱠᱚ ᱵᱟᱠᱷᱮᱬᱟ ᱵᱟᱲᱟᱭᱟ ᱯᱮ? ᱟᱹᱛᱩ ᱨᱮ ᱢᱟᱞᱦᱟ ᱨᱮ ᱨᱳᱜᱟᱜ ᱵᱤᱜᱷᱤᱱᱟ ᱟᱞᱚᱢ ᱵᱚᱞᱚ ᱦᱚᱪᱚ, ᱥᱚᱲᱚ ᱦᱚᱪᱚᱭᱟ᱾ ᱢᱟᱱᱮ ᱟᱵᱚ ᱫᱚ ᱢᱤᱫ ᱦᱚᱲ ᱜᱮ ᱱᱟᱭᱠᱮ ᱜᱮ ᱜᱩᱴᱟᱹ ᱢᱤᱫᱴᱟᱝ ᱟᱹᱛᱩ ᱨᱮᱭᱟᱜ ᱥᱤᱢᱟᱹ ᱥᱟᱲᱮ ᱵᱚᱸᱜᱟ ᱠᱚ ᱯᱮᱨᱮᱡ ᱩᱢᱟᱹᱲ ᱠᱚᱣᱟ ᱟᱨ ᱡᱚᱛᱚ ᱦᱚᱲ ᱞᱟᱹᱜᱤᱫ ᱮ ᱜᱚᱜ ᱠᱮᱴᱮᱡ ᱠᱟᱜᱼᱟ᱾ ᱪᱷᱟᱹᱛᱤᱠ ᱞᱮᱠᱟ ᱫᱚ ᱤᱧᱟᱹᱜ ᱢᱟ ᱱᱩᱱᱤᱭᱟᱹ, ᱱᱚᱣᱟ ᱧᱩᱛᱩᱢ, ᱱᱚᱣᱟ ᱪᱮᱫ ᱠᱚᱛᱮᱧ, ᱟᱞᱮ ᱨᱮᱱ ᱵᱮᱥ ᱠᱚ ᱛᱟᱦᱮᱱ ᱢᱟ, ᱚᱱᱠᱟ ᱫᱚ ᱵᱟᱝ᱾ ᱮᱠᱵᱟᱨ ᱴᱚᱞᱟ ᱡᱟᱠ ᱨᱮᱭᱟᱜ ᱩᱱᱤ ᱵᱚᱸᱜᱟ ᱠᱟᱜᱼᱟᱭ, ᱱᱟᱭᱠᱮ ᱜᱮ᱾ ᱵᱩᱡᱷᱟᱹᱣ ᱩᱛᱟᱹᱨ ᱠᱮᱜᱼᱟ ᱯᱮ ᱪᱮᱫ ᱠᱷᱟᱹᱛᱤᱨ ᱵᱚ ᱵᱚᱸᱜᱟᱜᱼᱟ? ᱪᱮ ᱵᱟᱯᱮ ᱵᱩᱡᱷᱟᱹᱣ ᱞᱮᱜᱼᱟ ᱜᱤᱫᱽᱨᱟᱹ ᱠᱚ? ᱵᱩᱡᱷᱟᱹᱣ ᱠᱮᱜᱼᱟ ᱛᱚᱯᱮ? ᱥᱮᱵᱟ ᱠᱚᱣᱟ ᱩᱱᱤᱜᱮ᱾ ᱟᱫᱚ ᱚᱱᱮ ᱚᱱᱟ ᱠᱷᱟᱹᱛᱤᱨ ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱟᱫᱚ ᱱᱚᱜᱼᱚᱭ ᱵᱟᱨᱭᱟ ᱡᱟᱦᱟᱸ ᱯᱟᱨᱟᱵᱽ ᱛᱟᱵᱚ ᱛᱟᱦᱮᱱ ᱫᱚ, ᱵᱟᱦᱟ ᱟᱨ ᱥᱚᱦᱨᱟᱭ, ᱱᱚᱜᱼᱚ ᱱᱚᱣᱟ ᱨᱮᱜᱮ ᱱᱤᱛᱚᱜ ᱫᱚ ᱪᱮᱫ ᱠᱚ ᱢᱮᱱ ᱠᱮᱜᱼᱟ? ᱵᱟᱦᱟ ᱚᱠᱛᱚ ᱨᱮᱜᱮ ᱟᱵᱚ ᱫᱚ ᱪᱮᱫ ᱠᱚ ᱪᱟᱞᱟᱜᱼᱟ? ᱡᱟᱦᱮᱨ ᱫᱚᱠᱚ ᱪᱟᱞᱟᱜᱼᱟ᱾ ᱟᱨ ᱥᱚᱦᱨᱟᱭ ᱫᱚ ᱚᱠᱟ ᱨᱮᱠᱚ ᱵᱚᱸᱜᱟᱜᱼᱟ? ᱟᱨᱦᱚᱸ ᱯᱮ ᱢᱮᱱᱟ, "ᱥᱚᱦᱨᱟᱭ ᱨᱮ ᱪᱮᱫᱟᱜ ᱵᱟᱞᱮ ᱪᱟᱞᱟᱜᱼᱟ?" ᱞᱟᱸᱫᱟ ᱫᱚ ᱵᱟᱝ ᱜᱮ᱾ ᱵᱟᱝ ᱜᱮ᱾ ᱥᱚᱦᱨᱟᱭ ᱫᱚ ᱡᱟᱦᱮᱨ ᱨᱮᱫᱚ ᱵᱟᱠᱚ ᱡᱟᱦᱮᱨ ᱫᱚ ᱪᱮᱫᱟᱜ ᱠᱚ ᱤᱫᱤ ᱠᱚᱣᱟ? ᱚᱸᱰᱮ ᱡᱟᱦᱮᱨ ᱫᱚ ᱡᱟᱦᱮᱨ ᱟᱭᱳᱣᱟᱜ ᱚᱲᱟᱜ ᱢᱮᱱᱟᱜᱼᱟ ᱵᱟ ᱡᱟᱦᱮᱨ ᱟᱭᱳᱣᱟᱜ ᱥᱟᱹᱲᱤᱢ ᱢᱮᱱᱟᱜᱼᱟ᱾ ᱚᱠᱚᱭ ᱧᱩᱛᱩᱢ ᱛᱮ ᱚᱸᱰᱮ ᱫᱚ ᱢᱮᱱᱟᱜᱼᱟ? ᱡᱟᱦᱮᱨ ᱟᱭᱳ ᱧᱩᱛᱩᱢ ᱛᱮ ᱚᱱᱟ ᱥᱟᱹᱲᱤᱢ ᱢᱮᱱᱟᱜᱼᱟ᱾ ᱵᱩᱡᱷᱟᱹᱣ ᱠᱮᱜᱼᱟ ᱯᱮ? ᱚᱱᱮ ᱚᱱᱟ ᱠᱷᱟᱹᱛᱤᱨ ᱛᱮ ᱚᱸᱰᱮ ᱫᱚᱠᱚ ᱤᱫᱤ ᱠᱚᱣᱟ ᱟᱨ ᱦᱟᱸᱰᱮ ᱫᱚ ᱵᱟᱠᱚ ᱤᱫᱤ ᱠᱚᱣᱟ᱾ ᱚᱸᱰᱮ ᱫᱚ ᱟᱡᱟᱜ ᱥᱟᱹᱲᱤᱢ ᱫᱚ ᱴᱷᱟᱶ ᱫᱚ ᱵᱟᱹᱱᱩᱜᱼᱟ᱾ ᱵᱩᱡᱷᱟᱹᱣ ᱠᱮᱜᱼᱟ ᱯᱮ? ᱜᱚᱰᱟ ᱨᱮ, ᱡᱟᱦᱟᱸ ᱨᱮᱜᱮ ᱜᱚᱴ ᱨᱮ ᱛᱚ, ᱦᱮᱸ? ᱚᱱᱮ ᱡᱟᱦᱟᱸ ᱵᱟᱦᱟ ᱠᱟᱛᱷᱟᱧ ᱞᱟᱹᱭ ᱟᱯᱮ ᱠᱟᱱ ᱫᱚ, ᱛᱮᱦᱮᱧ ᱮᱱᱟᱝ ᱡᱟᱦᱟᱸ ᱩᱱᱠᱤᱱ ᱨᱮᱡᱤᱥᱴᱚᱨ ᱵᱟᱹᱠᱤᱱ ᱢᱮᱱ ᱠᱮᱜᱼᱟ, ᱛᱮᱦᱮᱧ ᱫᱷᱟᱹᱨᱤᱡ ᱱᱟᱦᱟᱜ ᱨᱮᱡᱤᱥᱴᱚᱨ ᱫᱚ ᱚᱠᱟ ᱟᱹᱛᱩ ᱨᱮᱦᱚᱸ ᱵᱟᱠᱚ ᱚᱞ ᱛᱚᱞ ᱫᱚᱦᱚ ᱟᱠᱟᱫ᱾ ᱡᱩᱫᱤ ᱦᱩᱱᱟᱹᱝ ᱯᱮ ᱚᱞ ᱛᱚᱞ ᱠᱮᱭᱟ, ᱮᱱᱠᱷᱟᱱ ᱚᱱᱟ ᱨᱮᱭᱟᱜ ᱱᱟᱜᱟᱢ ᱛᱟᱦᱮᱸ ᱠᱚᱜᱼᱟ᱾ ᱪᱮᱫ? 2023 ᱠᱷᱚᱱ ᱫᱚ ᱱᱚᱜᱼᱚᱭ ᱯᱩᱨᱱᱟᱹᱯᱟᱹᱱᱤ ᱨᱤᱱ ᱫᱚ ᱠᱩᱲᱤ ᱠᱚᱲᱟ ᱟᱱᱛᱮ ᱡᱟᱦᱮᱨ ᱠᱚ ᱪᱟᱞᱟᱜ ᱠᱟᱱᱟ᱾ ᱚᱱᱟ ᱢᱟᱲᱟᱝ ᱨᱮᱫᱚ ᱵᱟᱠᱚ ᱪᱟᱞᱟᱜ ᱠᱟᱱᱟ᱾ ᱮᱱᱠᱷᱟᱱ ᱚᱱᱟ ᱱᱟᱜᱟᱢ ᱠᱚᱜᱼᱟ ᱪᱮ ᱵᱟᱝᱟ? ᱨᱮᱡᱤᱥᱴᱚᱨ ᱨᱮ ᱚᱞ ᱛᱚᱞ ᱫᱚᱦᱚ ᱠᱟᱜᱼᱟ᱾ ᱡᱩᱫᱤ 10 ᱵᱚᱨᱥᱚ ᱜᱟᱱ ᱛᱟᱭᱚᱢ ᱡᱩᱫᱤ ᱵᱟᱭ ᱚᱞᱚᱜᱚᱜᱼᱟ, ᱮᱱᱠᱷᱟᱱ ᱱᱚᱣᱟ ᱫᱚ ᱦᱤᱲᱤᱧᱚᱜᱼᱟ᱾ ᱛᱤᱥ ᱪᱚ ᱥᱮᱫᱟᱭ ᱧᱚᱜ ᱠᱷᱚᱱ ᱜᱮᱞᱮ ᱪᱟᱞᱟᱜ ᱠᱟᱱᱟ, ᱱᱚᱝᱠᱟ ᱠᱚ ᱢᱮᱱᱟ ᱪᱮ ᱵᱟᱝ? ᱛᱮᱬᱩ ᱚᱱᱟᱛᱮ ᱚᱱᱟᱢ ᱚᱞ ᱫᱚᱦᱚᱭ ᱠᱷᱟᱱ, ᱚᱱᱟ ᱫᱚ ᱛᱟᱭᱚᱢ ᱫᱚ ᱚᱸᱰᱮ ᱠᱷᱚᱱ ᱜᱮ ᱱᱟᱜᱟᱢ ᱫᱚ ᱵᱮᱱᱟᱣ ᱮᱱᱟ᱾ ᱱᱤᱱᱟᱹᱜ ᱢᱚᱥᱤᱭᱟ ᱠᱷᱚᱱᱟᱜ ᱫᱚ ᱟᱞᱮ ᱱᱚᱣᱟ ᱟᱹᱛᱩ ᱫᱚᱞᱮ ᱥᱮᱱᱚᱜ ᱠᱟᱱᱟ᱾ ᱚᱱᱟ ᱢᱟᱲᱟᱝ ᱫᱚ ᱵᱟᱠᱚ ᱥᱮᱱᱚᱜ ᱠᱟᱱ ᱛᱟᱦᱮᱸᱫ᱾ ᱚᱱᱟ ᱢᱤᱫᱴᱮᱡ ᱜᱷᱟᱹᱴᱤ ᱞᱮᱠᱟ ᱛᱟᱦᱮᱸᱭᱮᱱᱟ ᱪᱮ ᱵᱟᱝ? ᱴᱷᱤᱠ ᱚᱱᱠᱟ ᱜᱮ ᱛᱮᱦᱮᱧ ᱦᱩᱱᱟᱹᱝ ᱚᱱᱟ ᱨᱮᱡᱤᱥᱴᱚᱨ ᱛᱟᱦᱮᱸ ᱠᱚᱜ ᱠᱷᱟᱱ, ᱛᱮᱦᱮᱧᱟᱜ ᱫᱤᱱ ᱫᱚ ᱱᱚᱣᱟ ᱵᱟᱹᱨᱩ ᱵᱩᱴᱟᱹ ᱨᱮ ᱪᱤᱨᱜᱟᱹᱞ ᱟᱠᱷᱲᱟ ᱫᱩᱯᱲᱩᱵ ᱞᱮ ᱮᱦᱚᱵ ᱠᱮᱜᱼᱟ᱾ ᱛᱟᱦᱮᱸ ᱠᱚᱜᱼᱟ ᱪᱮ ᱵᱟᱝᱟ? ᱟᱨᱦᱚᱸ ᱛᱟᱭᱚᱢᱟᱜ ᱫᱤᱱ ᱫᱚ ᱚᱱᱟ ᱩᱞᱴᱟᱹᱜᱼᱟ ᱦᱩᱱᱟᱹᱝ᱾ ᱵᱩᱡᱷᱟᱹᱣ ᱠᱮᱜᱼᱟ ᱯᱮ? ᱚᱱᱮ ᱡᱟᱦᱟᱸ ᱪᱟᱸᱫᱚ ᱯᱤᱪᱷᱤ ᱫᱩᱲᱩᱵ ᱫᱚ ᱱᱚᱣᱟ ᱠᱷᱟᱹᱛᱤᱨ ᱫᱚᱨᱠᱟᱨ ᱠᱟᱱᱟ, ᱱᱩᱠᱩ ᱡᱟᱦᱟᱸ ᱠᱚ ᱞᱟᱹᱭᱟ ᱚᱱᱟ ᱜᱮ ᱱᱟᱦᱟᱜ ᱤᱧ ᱨᱤᱯᱤᱴᱮᱜᱼᱟ᱾ ᱚᱱᱮ ᱡᱟᱦᱟᱸ ᱰᱷᱩᱞᱟᱹ ᱵᱟᱸᱫᱤ ᱵᱟᱵᱚ ᱵᱮᱱᱟᱣ ᱟᱠᱟᱫ ᱪᱮ ᱯᱮ, ᱚᱱᱟ ᱫᱚ ᱪᱟᱸᱫᱚ ᱯᱤᱪᱷᱤ ᱠᱚ ᱠᱚᱞᱮᱠᱥᱚᱱᱟ᱾ 20 ᱴᱟᱠᱟ ᱦᱩᱭᱮᱱ, 50 ᱴᱟᱠᱟ ᱦᱩᱭᱮᱱ, ᱩᱱᱠᱩ ᱚᱱᱟ ᱠᱚ ᱠᱚᱞᱮᱠᱥᱚᱱᱟ ᱟᱨ ᱚᱱᱟ ᱠᱚ ᱵᱮᱝᱠ ᱨᱮᱠᱚ ᱫᱚᱦᱚᱭᱟ᱾ ᱟᱵᱚ ᱫᱚ ᱱᱚᱜᱼᱚᱭ ᱢᱟᱹᱡᱷᱤ ᱟᱠᱷᱲᱟ ᱧᱩᱛᱩᱢ ᱛᱮ ᱢᱤᱫᱴᱟᱝ ᱰᱷᱩᱞᱟᱹᱵᱟᱹᱱᱫᱤ ᱫᱚᱨᱠᱟᱨ ᱠᱟᱱᱟ᱾ ᱟᱨ ᱚᱱᱟ ᱪᱟᱸᱫᱚ ᱯᱤᱪᱷᱤ ᱰᱤᱯᱚᱡᱤᱴᱚᱜ ᱠᱟᱱᱟ ᱪᱮ ᱵᱟᱝ ᱜᱮ? ᱟᱵᱚ ᱡᱩᱫᱤ ᱢᱩᱪᱟᱹᱫ ᱨᱮ ᱚᱱᱠᱟ ᱵᱚ ᱦᱤᱥᱟᱹᱵ ᱠᱟᱜᱼᱟ, ᱢᱩᱪᱟᱹᱫ ᱦᱟᱴ ᱨᱮᱫᱚ ᱵᱚ ᱫᱩᱲᱩᱵᱼᱟ, ᱪᱟᱸᱫᱚ ᱨᱮᱭᱟᱜ ᱢᱩᱪᱟᱹᱫ ᱦᱟᱴ ᱫᱚᱵᱚ ᱫᱩᱲᱩᱵᱼᱟ, ᱵᱟᱠᱷᱟᱱ ᱪᱟᱸᱫᱚ ᱨᱮᱭᱟᱜ ᱮᱦᱚᱵ ᱦᱟᱴ ᱫᱚᱵᱚ ᱫᱩᱲᱩᱵᱼᱟ᱾ ᱪᱟᱸᱫᱚ ᱨᱮᱭᱟᱜ ᱮᱦᱚᱵ ᱦᱟᱴ ᱫᱩᱲᱩᱵ ᱪᱮᱫ ᱠᱷᱟᱹᱛᱤᱨ ᱵᱟᱹᱧ ᱨᱮᱵᱮᱱ ᱜᱚᱫᱚᱜ ᱠᱟᱱᱟ, ᱵᱟᱠᱷᱟᱱ ᱜᱟᱱᱚᱜ ᱠᱷᱟᱱ ᱢᱟ ᱴᱷᱤᱠ ᱜᱮᱭᱟ, ᱢᱩᱪᱟᱹᱫ ᱦᱟᱴ ᱫᱚᱵᱚ ᱥᱚᱢᱚᱭᱚᱜᱼᱟ᱾ ᱮᱱᱠᱷᱟᱱ ᱩᱱ ᱡᱚᱦᱚᱜ ᱵᱚ ᱦᱤᱥᱟᱹᱵᱟ ᱱᱩᱠᱩ ᱚᱠᱚᱭ ᱠᱚᱠᱚ ᱮᱢ ᱠᱮᱜᱼᱟ ᱪᱮ ᱵᱟᱝᱟ᱾ ᱟᱨ ᱡᱟᱦᱟᱸᱭ ᱠᱚᱠᱚ ᱮᱢ ᱠᱮᱜᱼᱟ, ᱢᱟ ᱛᱟᱵᱚ ᱚᱱᱟ ᱫᱚ ᱰᱤᱯᱚᱡᱤᱴ ᱠᱟᱜ ᱢᱟ᱾ ᱦᱩᱭᱱᱟ? ᱟᱨᱦᱚᱸ ᱫᱚᱥᱟᱨ ᱪᱟᱸᱫᱚ ᱡᱟᱦᱟᱸ ᱛᱤᱱ ᱨᱮᱵᱚ ᱫᱩᱲᱩᱵᱼᱟ, ᱢᱟᱲᱟᱝ ᱪᱟᱸᱫᱚᱣᱟᱜ ᱯᱩᱭᱥᱟᱹ ᱰᱤᱯᱚᱡᱤᱴ ᱟᱠᱟᱱᱟ ᱪᱮ? ᱧᱮᱞ ᱫᱟᱲᱮᱭᱟᱜᱼᱟ ᱪᱮ ᱵᱟᱝ? ᱧᱮᱞ ᱫᱟᱲᱮᱭᱟᱜᱼᱟ ᱵᱚ᱾ ᱟᱨ ᱚᱠᱚᱭ ᱠᱚ ᱵᱟᱠᱚ ᱮᱢ ᱟᱠᱟᱫᱼᱟ, ᱡᱩᱫᱤ ᱠᱚ ᱮᱢ ᱟᱠᱟᱫ ᱠᱷᱟᱱ ᱢᱟ ᱱᱟᱯᱟᱭ ᱠᱟᱛᱷᱟ ᱜᱮ, ᱡᱩᱫᱤ ᱵᱟᱠᱚ ᱮᱢ ᱟᱠᱟᱫᱼᱟ, ᱫᱟ ᱵᱟᱨ 50 50, ᱵᱟᱨ ᱫᱷᱟᱣ 500 ᱮᱢᱚᱜ ᱢᱮ᱾ ᱜᱟᱱᱚᱜᱼᱟ ᱪᱮ ᱵᱟᱝ? ᱮᱱ ᱮᱱᱟᱝ ᱚᱱᱟ ᱫᱚ ᱨᱤᱦᱤᱴ ᱥᱟᱺᱦᱤᱡ ᱫᱚ ᱪᱟᱞᱟᱜᱼᱟ᱾ ᱟᱨ ᱡᱩᱫᱤ ᱚᱱᱠᱟ ᱵᱟᱵᱚ ᱫᱩᱲᱩᱵᱼᱟ, ᱮᱱᱠᱷᱟᱱ 2 ᱪᱟᱸᱫᱚ ᱜᱟᱱ ᱵᱚ ᱰᱤᱯᱚᱡᱤᱴᱟ, ᱵᱮᱝᱠ ᱮᱠᱟᱣᱩᱱᱴ ᱦᱚᱸ ᱠᱷᱩᱞᱟᱹᱜᱼᱟ, ᱛᱟᱭᱚᱢ ᱫᱚ ᱟᱡ ᱟᱡ ᱛᱮᱜᱮ ᱵᱚᱱᱫᱚᱜᱼᱟ᱾ ᱵᱩᱡᱷᱟᱹᱣ ᱠᱮᱜᱼᱟ ᱪᱮ ᱯᱮ ᱵᱟᱝ? ᱟᱫᱚ ᱱᱚᱝᱠᱟ ᱛᱤᱱᱟᱹᱜ ᱜᱟᱱ ᱟᱹᱛᱩ ᱟᱞᱮ ᱞᱮ ᱡᱟᱦᱟᱸ ᱞᱮ ᱵᱟᱲᱟᱭᱟ, ᱢᱟᱱᱮ ᱵᱟᱡᱟᱨ ᱥᱩᱨ ᱠᱚᱨᱮᱱᱟᱜ ᱚᱱᱟ ᱫᱷᱚᱵᱟᱰᱤ ᱠᱚ, ᱦᱟᱱᱟ ᱡᱷᱩᱢᱯᱨᱟ ᱠᱚᱨᱮᱱᱟᱜ ᱚᱱᱟ ᱪᱮᱫ ᱟᱹᱛᱩᱧ ᱦᱤᱲᱤᱧ ᱠᱮᱜᱼᱟ, ᱡᱩᱣᱟᱹᱨᱤ ᱜᱚᱰᱟ ᱠᱚ, ᱥᱤᱞᱥᱩᱣᱟᱹ ᱠᱚ, ᱫᱷᱚᱵᱟᱰᱤ ᱨᱮ 5 ᱞᱟᱠᱷ ᱴᱟᱠᱟ ᱠᱚ ᱫᱚᱦᱚ ᱟᱠᱟᱫᱼᱟ᱾ 5 ᱞᱟᱠᱷ ᱴᱟᱠᱟ ᱠᱚ ᱫᱚᱦᱚ ᱟᱠᱟᱫᱼᱟ᱾ ᱟᱨ ᱚᱱᱟ ᱪᱟᱸᱫᱚ ᱨᱮᱭᱟᱜ ᱢᱩᱪᱟᱹᱫ ᱦᱟᱴ ᱫᱚ ᱡᱟᱦᱟᱸ ᱱᱟᱦᱟᱜ ᱠᱚᱢᱤᱴᱤ ᱠᱚᱲᱟ ᱠᱚ ᱢᱮᱱᱟᱜ ᱠᱚᱫᱚ, ᱠᱩᱲᱤ ᱠᱚᱲᱟ ᱦᱟᱱᱛᱮ ᱚᱸᱰᱮ ᱠᱚ ᱫᱩᱲᱩᱵᱼᱟ᱾ ᱚᱠᱚᱭ ᱵᱟᱭ ᱚᱞ ᱟᱠᱟᱫᱼᱟ, ᱵᱟᱭ ᱮᱢ ᱟᱠᱟᱫᱼᱟ ᱩᱱᱤ᱾ ᱮᱱᱠᱷᱟᱱ ᱱᱚᱣᱟ ᱫᱚ ᱯᱩᱨᱟᱹ ᱠᱚᱱᱴᱤᱱᱤᱭᱩ ᱪᱟᱹᱞᱩᱜᱼᱟ᱾ ᱢᱟᱱᱮ ᱟᱨ ᱤᱭᱟᱹ ᱫᱚ ᱵᱟᱭ ᱛᱟᱦᱮᱱᱟ, ᱢᱟᱱᱮ ᱛᱚᱯᱟᱜ ᱫᱚ ᱵᱟᱭ ᱛᱚᱯᱟᱜᱚᱜᱼᱟ, ᱨᱤᱦᱤᱴ ᱜᱮ ᱪᱟᱞᱟᱜᱼᱟ᱾ ᱦᱟᱱᱟ ᱡᱩᱣᱟᱹᱨᱤ ᱜᱚᱰᱟ ᱨᱮᱦᱚᱸ ᱩᱱᱠᱩ ᱦᱚᱸ ᱩᱱᱟᱹᱜ ᱜᱟᱱ ᱜᱮᱠᱚ ᱫᱚᱦᱚ ᱟᱠᱟᱫᱼᱟ᱾ ᱪᱮᱫ ᱞᱟᱹᱜᱤᱫ ᱞᱮ ᱵᱟᱰᱟᱭᱟ? ᱟᱞᱮ ᱞᱮ ᱪᱟᱞᱟᱜᱼᱟ ᱛᱚ ᱜᱟᱞᱢᱟᱨᱟᱣ, ᱞᱟᱹᱭ ᱟᱠᱚ᱾ ᱪᱟᱸᱫᱚ ᱯᱤᱪᱷᱤ ᱠᱚ ᱫᱚᱦᱚᱭᱮᱜᱼᱟ᱾ ᱟᱫᱚ ᱟᱵᱚ ᱫᱚ ᱵᱟᱵᱚ ᱫᱚᱦᱚ ᱟᱠᱟᱫᱼᱟ᱾ ᱫᱚᱦᱚ ᱟᱠᱟᱫ ᱛᱮᱵᱚ? ᱵᱟᱝᱜᱮ᱾ ᱮᱱᱠᱷᱟᱱ ᱟᱵᱚ ᱴᱷᱮᱱ ᱡᱩᱫᱤ ᱫᱟᱲᱮ, ᱚᱱᱮ ᱵᱟᱠᱚ ᱢᱮᱱᱟ, ᱱᱚᱣᱟ ᱤᱭᱟᱹ ᱛᱟᱢ ᱠᱮᱴᱮᱡ ᱵᱟᱭ ᱛᱟᱦᱮᱱ ᱠᱷᱟᱱ, ᱦᱚᱲᱢᱚ ᱢᱟᱱᱮ ᱤᱭᱟᱹ ᱰᱟᱸᱰᱟ, ᱮᱱᱠᱷᱟᱱᱮᱢ ᱫᱟᱲᱮᱭᱟᱜ ᱛᱮ? ᱵᱟᱢ ᱫᱟᱲᱮᱭᱟᱜᱼᱟ᱾ ᱱᱚᱜᱼᱚᱭ ᱟᱵᱚ ᱥᱟᱢᱟᱝ ᱨᱮ ᱢᱤᱫᱴᱟᱝ ᱚᱲᱟᱜ ᱵᱮᱱᱟᱣ ᱟᱠᱟᱱᱟ, ᱵᱮᱱᱟᱣ ᱟᱠᱟᱱᱟ ᱪᱮ? ᱚᱠᱟ ᱟᱹᱛᱩ ᱵᱟᱠᱷᱨᱟ ᱛᱮ ᱱᱚᱣᱟ ᱦᱮᱡ ᱵᱮᱱᱟᱣ ᱞᱮᱱᱟ? ᱯᱩᱨᱱᱟᱹ ᱯᱩᱱᱤ ᱟᱹᱛᱩ ᱧᱩᱛᱩᱢ ᱛᱮ᱾ ᱚᱠᱟ ᱠᱷᱚᱱ ᱴᱟᱠᱟ ᱦᱮᱡ ᱞᱮᱱᱟ? ᱥᱚᱨᱠᱟᱨ ᱠᱷᱚᱱ᱾ ᱫᱩ ᱱᱟᱦᱟᱜ ᱵᱟᱠᱷᱟᱱ ᱱᱚᱣᱟ ᱚᱲᱟᱜ ᱢᱤᱫᱴᱮᱡ ᱠᱚᱱᱴᱨᱟᱠᱴᱚᱨᱮ ᱵᱮᱱᱟᱣ ᱟᱠᱟᱫᱼᱟ᱾ ᱟᱵᱚ ᱫᱚ ᱵᱟᱵᱚ ᱵᱮᱱᱟᱣ ᱟᱠᱟᱫᱼᱟ᱾ ᱚᱠᱚᱭ ᱧᱩᱛᱩᱢ ᱛᱮ ᱦᱮᱡ ᱞᱮᱱᱟ? ᱟᱵᱚ ᱴᱚᱞᱟ ᱧᱩᱛᱩᱢ ᱛᱮ᱾ ᱛᱤᱱᱟᱹᱜ ᱦᱮᱡ ᱞᱮᱱᱟ? 5 ᱞᱟᱠᱷ ᱪᱮ 6 ᱞᱟᱠᱷ ᱴᱟᱠᱟ᱾ ᱤᱠᱷᱟᱹᱱ ᱟᱵᱚ ᱴᱷᱮᱱ ᱢᱟ ᱯᱩᱭᱥᱟᱹ, ᱟᱫᱚ ᱟᱵᱚ ᱫᱚᱵᱚ ᱢᱮᱱᱟ, ᱟᱵᱚ ᱪᱟᱵᱚ ᱵᱮᱱᱟᱣ ᱫᱟᱲᱮᱭᱟᱜᱼᱟ᱾ ᱭᱟ, ᱯᱩᱱᱭᱟᱹ ᱛᱩᱨᱩᱭ ᱜᱚᱴᱟᱝ ᱠᱷᱩᱱᱴᱤ ᱨᱟᱠᱟᱵ ᱠᱟᱛᱮ ᱪᱷᱟᱛᱚ ᱵᱟᱵᱚ ᱵᱮᱱᱟᱣ ᱫᱟᱲᱮᱭᱟᱜᱼᱟ? ᱟᱵᱚ ᱯᱩᱨᱟ ᱢᱤᱥᱛᱨᱤ ᱠᱟᱱᱟ ᱵᱚ, ᱢᱟᱨᱟᱝ ᱢᱟᱨᱟᱝ ᱵᱤᱞᱰᱤᱝ ᱵᱚ ᱵᱮᱱᱟᱣᱮᱫᱼᱟ᱾ ᱵᱮᱱᱟᱣ ᱠᱟᱱᱟ ᱪᱮ ᱵᱟᱝ? ᱤᱠᱷᱟᱹᱱ ᱱᱚᱣᱟ ᱚᱲᱟᱜ ᱫᱚᱵᱚ ᱢᱮᱱᱟ, ᱟᱞᱮ ᱫᱚ ᱵᱟᱞᱮ ᱵᱮᱱᱟᱣ ᱫᱟᱲᱮᱭᱟᱜᱼᱟ᱾ ᱚᱱᱠᱟᱭᱟ ᱪᱮ ᱵᱟᱝᱟ? ᱪᱮᱫᱟᱜ ᱵᱚ ᱢᱮᱱ ᱠᱮᱜᱼᱟ ᱯᱮ ᱵᱟᱲᱟᱭᱟ? ᱚᱱᱮ ᱡᱟᱦᱟᱸ 5 ᱞᱟᱠᱷ ᱴᱟᱠᱟ ᱟᱵᱚ ᱴᱷᱮᱱ ᱵᱟᱹᱱᱩᱜ ᱟᱱ ᱫᱚ, ᱮᱱᱠᱷᱟᱱ ᱫᱚ ᱮᱴᱟᱜ ᱜᱮ ᱫᱚ ᱠᱚᱱᱴᱨᱟᱠᱴᱚᱨ ᱜᱮ ᱵᱮᱱᱟᱣᱟᱭ᱾ ᱢᱮᱱᱟᱜᱼᱟ᱾ ᱡᱩᱫᱤ ᱦᱩᱱᱟᱹᱝ ᱟᱵᱚ ᱴᱷᱮᱱ ᱚᱱᱟ ᱴᱟᱠᱟ ᱛᱟᱦᱮᱸ ᱠᱚᱜᱼᱟ, 5 ᱞᱟᱠᱷ ᱴᱟᱠᱟ, ᱮᱱᱠᱷᱟᱱ ᱱᱚᱣᱟ ᱚᱲᱟᱜ ᱵᱚ ᱵᱮᱱᱟᱣ ᱠᱮᱭᱟ ᱪᱮ ᱵᱟᱝ? ᱟᱨ ᱵᱮᱥ ᱠᱮᱴᱮᱡ ᱥᱟᱺᱦᱤᱡ ᱵᱚ ᱵᱮᱱᱟᱣ ᱠᱮᱭᱟ, ᱪᱚᱨᱚᱠ ᱥᱟᱺᱦᱤᱡ ᱵᱚ ᱧᱮᱞ ᱦᱚᱪᱚ ᱠᱮᱭᱟ᱾ ᱠᱤ ᱯᱩᱭᱥᱟᱹ ᱦᱚᱸ ᱡᱟᱦᱟᱸ ᱵᱟᱹᱲᱛᱤ ᱠᱚᱜᱼᱟ, ᱟᱵᱚᱣᱟᱜ ᱯᱷᱚᱱᱰ ᱨᱮᱜᱮ ᱛᱟᱦᱮᱸ ᱠᱚᱜᱼᱟ᱾ ᱟᱵᱚ ᱵᱟᱲᱟᱭ ᱵᱟᱝᱟ, ᱟᱵᱚ ᱢᱟ ᱮᱲᱮ ᱚᱪᱚᱜ ᱠᱟᱱᱟ ᱵᱚ᱾ ᱵᱟᱲᱟᱭ ᱨᱮᱥᱮ ᱟᱢ ᱴᱷᱮᱱ ᱰᱟᱸᱰᱟ ᱠᱮᱴᱮᱡ ᱛᱟᱦᱮᱱᱟ ᱛᱚᱵᱮ ᱛᱚ᱾ ᱫᱩ ᱱᱟᱦᱟᱜ ᱠᱮᱴᱮᱡ ᱛᱟᱦᱮᱱ ᱢᱟ, ᱟᱯᱮ ᱛᱮᱜᱮ ᱯᱮ ᱵᱮᱱᱟᱣ᱾ ᱵᱮᱱᱟᱣ ᱪᱮ ᱯᱮ ᱵᱟᱝ ᱥᱮ ᱞᱟᱹᱭ ᱯᱮ? ᱵᱮᱱᱟᱣ ᱯᱮ᱾ ᱟᱫᱚ ᱚᱱᱟ ᱛᱮᱞᱮ ᱢᱮᱱᱮᱜᱼᱟ, ᱴᱚᱞᱟ ᱨᱮᱭᱟᱜ ᱡᱟᱦᱟᱸ ᱛᱤᱱᱟᱹᱜ ᱠᱟᱹᱢᱤ, ᱱᱚᱣᱟ ᱥᱩᱢᱩᱝ ᱫᱚ ᱵᱟᱝ, ᱟᱨ ᱠᱟᱹᱢᱤ ᱠᱚ ᱦᱤᱡᱩᱜᱼᱟ, ᱩᱱ ᱡᱚᱦᱚᱜ ᱴᱚᱞᱟ ᱨᱮᱱ ᱦᱚᱲ ᱛᱮᱜᱮ ᱠᱚ ᱠᱟᱹᱢᱤ ᱫᱟᱲᱮᱭᱟᱜᱼᱟ, ᱡᱩᱫᱤ ᱴᱚᱞᱟ ᱨᱮᱭᱟᱜ ᱰᱷᱩᱞᱟᱹᱵᱟᱸᱫᱤ ᱠᱮᱴᱮᱡ ᱛᱟᱦᱮᱱᱟ᱾ ᱟᱨ ᱡᱩᱫᱤ ᱰᱷᱩᱞᱟᱹᱵᱟᱸᱫᱤ ᱠᱮᱴᱮᱡ ᱵᱟᱭ ᱛᱟᱦᱮᱱᱟ, ᱞᱮᱛᱟᱲ ᱜᱮᱢ ᱢᱮᱱᱟ, ᱵᱟᱵᱚ ᱫᱟᱲᱮᱭᱟᱜᱼᱟ, ᱟᱵᱚ ᱴᱷᱮᱱ ᱫᱟᱲᱮ ᱜᱮ ᱵᱟᱹᱱᱩᱜᱼᱟ᱾ ᱚᱱᱠᱟ ᱪᱮ ᱵᱟᱝᱟ? ᱢᱟᱥᱮ ᱱᱟᱦᱟᱜ᱾ ᱤᱠᱷᱟᱹᱱ ᱱᱤᱛᱚᱜ ᱟᱵᱚ ᱫᱚᱵᱚ ᱢᱮᱱᱟ, ᱟᱵᱚ ᱴᱷᱮᱱ ᱫᱟᱲᱮ ᱵᱟᱹᱱᱩᱜᱼᱟ᱾ ᱟᱨ ᱱᱚᱜᱼᱚᱭ ᱡᱟᱦᱟᱸ ᱥᱤᱨᱯᱷᱟᱹ ᱥᱚᱲᱮ ᱠᱚ ᱮᱱᱟᱝ ᱵᱟᱠᱚ ᱞᱟᱹᱭ ᱠᱮᱜᱼᱟ, ᱵᱚᱞ ᱮᱱᱮᱡ ᱠᱚ, ᱱᱚᱣᱟ ᱠᱚᱫᱚ ᱵᱚ ᱫᱟᱲᱮᱭᱟᱜᱼᱟ᱾ ᱦᱮᱸ? ᱦᱳᱭ᱾ ᱟᱫᱚ ᱱᱚᱣᱟ ᱠᱚ ᱞᱟᱹᱜᱤᱫ ᱫᱚ ᱩᱴᱷᱟᱹ ᱫᱚ ᱵᱟᱭ ᱦᱩᱭᱩᱜᱼᱟ᱾ ᱟᱫᱚ ᱡᱟᱦᱟᱸ ᱜᱚᱫ ᱟᱠᱟᱱ ᱜᱮ, ᱟᱫᱚ ᱟᱹᱰᱤ ᱜᱷᱟᱹᱲᱤᱠ ᱦᱩᱭᱱᱟ ᱱᱟᱦᱟᱜ, ᱯᱮ ᱫᱩᱲᱩᱵ ᱞᱟᱸᱜᱟᱜ ᱠᱟᱱᱟ, ᱠᱷᱟᱴᱚ ᱤᱫᱤᱭᱟᱹᱧ᱾ ᱦᱮᱸ, ᱟᱨ ᱫᱚᱲᱦᱟ ᱡᱟᱦᱟᱸ ᱛᱤᱥ ᱠᱚᱯᱮ ᱫᱩᱲᱩᱵᱼᱟ, ᱛᱮᱦᱮᱧ ᱢᱟ ᱱᱟᱦᱟᱜ ᱮᱦᱚᱵ ᱯᱮ ᱫᱩᱲᱩᱵ ᱟᱠᱟᱱ ᱛᱮ ᱵᱤᱞᱚᱢ ᱧᱚᱜ ᱯᱮ ᱫᱩᱲᱩᱵ ᱟᱠᱟᱱᱟ᱾ ᱟᱨ ᱫᱚᱲᱦᱟ ᱡᱟᱦᱟᱸ ᱛᱤᱥ ᱯᱮ ᱫᱩᱲᱩᱵᱼᱟ, ᱠᱚᱢ ᱥᱮ ᱠᱚᱢ ᱟᱬᱜᱟᱛ ᱧᱚᱜ ᱨᱮ ᱫᱩᱲᱩᱵ ᱯᱮ᱾ ᱟᱨᱦᱚᱸ ᱱᱩᱠᱩ ᱜᱚᱢᱠᱮ ᱠᱚ ᱯᱮ ᱦᱚᱦᱚ ᱧᱚᱜ ᱟᱠᱚ ᱠᱷᱟᱱ ᱟᱨ ᱠᱟᱹᱴᱤᱡ ᱚᱱᱟ ᱚᱞᱚᱜ ᱠᱚᱠᱚ ᱞᱟᱹᱭ ᱟᱯᱮᱭᱟ, ᱪᱮᱫ ᱞᱮᱠᱟ ᱚᱠᱟ ᱠᱷᱟᱛᱟ ᱠᱚᱨᱮ ᱞᱮ ᱚᱞᱟ, ᱪᱮᱫ ᱞᱮᱠᱟ ᱵᱮᱝᱠ ᱮᱠᱟᱣᱩᱱᱴ ᱞᱮ ᱠᱷᱩᱞᱟᱹᱭᱟ, ᱱᱚᱜᱼᱚ ᱱᱚᱣᱟ ᱠᱟᱛᱷᱟ ᱠᱚᱠᱚ ᱞᱟᱹᱭ ᱟᱯᱮᱭᱟ᱾ ᱟᱨ ᱡᱟᱦᱟᱸ ᱥᱚᱝᱵᱤᱫᱷᱟᱱ ᱨᱮᱭᱟᱜ ᱟᱹᱱ ᱟᱹᱨᱤ ᱠᱚ ᱢᱮᱱᱟᱜ ᱫᱚ ᱟᱵᱚ ᱵᱟᱠᱷᱨᱟ ᱛᱮ, ᱚᱱᱟ ᱠᱚ ᱟᱨ ᱠᱟᱹᱴᱤᱡ ᱵᱤᱥᱛᱨᱤ ᱠᱟᱛᱮ ᱠᱚ ᱞᱟᱹᱭ ᱟᱵᱚᱣᱟ᱾ ᱛᱮᱦᱮᱧ ᱫᱚᱞᱮ ᱢᱮᱱᱮᱜᱼᱟ, ᱡᱩᱜᱽ ᱡᱟᱯᱟᱜ ᱠᱷᱚᱱ ᱱᱚᱣᱟ ᱥᱟᱥᱚᱱ ᱵᱮᱵᱚᱥᱛᱷᱟ, ᱥᱟᱱᱛᱟᱲ ᱥᱟᱶᱛᱟ ᱨᱮᱭᱟᱜ ᱡᱟᱦᱟᱸ ᱱᱟᱦᱟᱜ ᱥᱟᱥᱚᱱ ᱵᱮᱵᱚᱥᱛᱷᱟ ᱠᱚ ᱵᱟ ᱟᱹᱱ ᱟᱹᱨᱤ ᱠᱚ ᱛᱟᱵᱚ, ᱚᱠᱚᱭᱟᱜ ᱛᱤ ᱨᱮ ᱢᱮᱱᱟᱜᱼᱟ? ᱠᱚᱲᱟᱣᱟᱜ ᱛᱤ ᱨᱮᱜᱮ ᱢᱮᱱᱟᱜᱼᱟ᱾ ᱮᱱᱠᱷᱟᱱ ᱫᱚ ᱵᱟᱝᱜᱮ, ᱠᱚᱢ ᱥᱮ ᱠᱚᱢ ᱟᱠᱚᱣᱟᱜ ᱛᱤ ᱨᱮ ᱢᱮᱱᱟᱜ ᱨᱮᱦᱚᱸ ᱱᱩᱠᱩ ᱵᱚ ᱵᱟᱰᱟᱭ ᱦᱚᱪᱚ ᱠᱚᱣᱟ᱾ ᱵᱟᱰᱟᱭ ᱦᱚᱪᱚ ᱠᱚ ᱠᱷᱟᱱ ᱫᱚᱵᱚ ᱩᱥᱟᱹᱨᱟ ᱛᱮ ᱦᱩᱭ ᱫᱟᱲᱮᱭᱟᱜᱼᱟ᱾ ᱢᱤᱫᱴᱮᱡ ᱠᱷᱟᱴᱚ ᱠᱟᱛᱷᱟᱧ ᱞᱟᱹᱭᱟ, ᱵᱚᱸᱜᱟ ᱵᱩᱨᱩ ᱠᱟᱛᱷᱟ ᱡᱚᱠᱷᱚᱱ ᱵᱚ ᱜᱟᱞᱢᱟᱨᱟᱜ ᱠᱟᱱᱟ, ᱛᱮᱦᱮᱧ ᱟᱵᱚ ᱡᱟᱦᱟᱸ ᱜᱮ ᱥᱟᱱᱛᱟᱲ ᱟᱹᱛᱩ ᱢᱮᱱᱟᱜ, ᱫᱩ ᱱᱟᱦᱟᱜ ᱵᱚᱸᱜᱟ ᱵᱩᱨᱩ ᱫᱚ ᱛᱤᱱ ᱨᱮᱠᱚ ᱚᱰᱚᱠᱚᱜᱼᱟ? ᱡᱮ ᱦᱟᱱᱮ ᱛᱤᱠᱤᱱ ᱩᱛᱟᱹᱨ ᱠᱚ ᱚᱰᱚᱠᱚᱜᱼᱟ᱾ ᱛᱤᱠᱤᱱ ᱩᱛᱟᱹᱨ ᱠᱚ ᱚᱰᱚᱠᱚᱜ ᱠᱟᱱᱟ ᱪᱮ? ᱮᱱᱠᱷᱟᱱᱮᱢ ᱵᱚᱸᱜᱟᱜᱼᱟ ᱛᱤᱱ ᱨᱮ? ᱟᱹᱭᱩᱵᱚᱜᱼᱟ᱾ ᱤᱠᱷᱟᱹᱱ ᱵᱚᱸᱜᱟ ᱵᱩᱨᱩ ᱨᱮᱭᱟᱜ ᱠᱟᱹᱢᱤ ᱦᱚᱨᱟ ᱫᱚᱭ ᱢᱮᱱᱮᱜᱼᱟ, ᱥᱮᱛᱟᱜ ᱠᱷᱚᱱ ᱵᱟᱹᱥᱭᱟᱹᱢ ᱵᱷᱤᱛᱨᱤ ᱛᱮᱜᱮ ᱪᱟᱵᱟᱭ ᱨᱮᱭᱟᱜ ᱠᱟᱛᱷᱟ᱾ ᱪᱮᱫ ᱤᱧ ᱢᱮᱱᱮᱜᱼᱟ? ᱥᱮᱛᱟᱜ ᱠᱷᱚᱱ ᱵᱟᱹᱥᱭᱟᱹᱢ ᱵᱷᱤᱛᱨᱤ ᱛᱮᱜᱮ᱾ ᱟᱫᱚ ᱟᱵᱚ ᱵᱟᱹᱥᱭᱟᱹᱢ ᱛᱮᱦᱚᱸ ᱵᱟᱵᱚ ᱥᱟᱯᱲᱟᱣ ᱠᱚᱜ, ᱥᱟᱯᱲᱟᱣ ᱠᱚᱜ ᱛᱮᱵᱚ᱾ ᱟᱫᱚ ᱱᱟᱭᱠᱮ ᱠᱚ ᱪᱮᱫ ᱠᱚ ᱢᱮᱱᱟ, "ᱩᱱᱟᱹᱜ ᱰᱷᱮᱨ ᱠᱟᱹᱢᱤ ᱫᱚ ᱵᱟᱹᱧ ᱥᱟᱯᱲᱟᱣ ᱫᱟᱲᱮᱭᱟᱜ ᱠᱟᱱᱟ, ᱟᱫᱚ ᱵᱤᱞᱚᱢ ᱧᱚᱜ ᱜᱚᱫ ᱟᱠᱟᱱ ᱜᱮᱭᱟ᱾" ᱱᱟᱭᱠᱮᱭᱟᱜ ᱥᱩᱢᱩᱝ ᱦᱚᱸ ᱫᱚᱥ ᱫᱚ ᱵᱟᱝᱟ, ᱢᱚᱬᱮ ᱦᱚᱲ ᱦᱚᱸ ᱵᱟᱵᱚ ᱥᱮᱴᱮᱨ ᱠᱚᱜᱼᱟ ᱚᱸᱰᱮ᱾ ᱩᱱᱤ ᱢᱮᱱᱟ ᱪᱮᱫ, "ᱢᱚᱬᱮ ᱦᱚᱲ ᱵᱟᱠᱚ ᱦᱮᱡ ᱟᱠᱟᱱᱟ, ᱟᱨ ᱚᱠᱟ ᱞᱮᱠᱟᱛᱤᱧ ᱪᱟᱞᱟᱜᱼᱟ?" ᱵᱟᱭ ᱥᱩᱨᱩᱜᱼᱟ᱾ ᱟᱫᱚ ᱱᱚᱜᱼᱚ ᱱᱚᱣᱟ ᱠᱚ ᱟᱞᱮ ᱞᱮ ᱵᱩᱡᱷᱟᱹᱣᱮᱫᱼᱟ ᱡᱮ ᱟᱵᱚᱨᱤᱱ ᱦᱚᱲ ᱠᱚ ᱟᱵᱚᱨᱤᱱ ᱵᱚᱸᱜᱟ ᱵᱩᱨᱩ ᱠᱷᱚᱱ ᱠᱚ ᱥᱟᱦᱟᱜ ᱠᱟᱱᱟ᱾ ᱦᱳᱭ, ᱟᱵᱚᱣᱟᱜ ᱵᱚᱸᱜᱟ ᱵᱩᱨᱩ ᱠᱷᱚᱱ ᱠᱚ ᱥᱟᱦᱟᱜ ᱠᱟᱱᱟ᱾ ᱟᱫᱚ ᱮᱴᱟᱜ ᱫᱷᱚᱨᱚᱢ ᱨᱤᱱ ᱵᱚᱸᱜᱟ ᱵᱩᱨᱩ, ᱩᱱᱠᱩ ᱦᱚᱲ ᱜᱮ ᱵᱩᱡᱷᱟᱹᱣ ᱯᱮ, ᱤᱧ ᱨᱮᱦᱚᱸ ᱪᱮ ᱟᱯᱮ ᱨᱮᱦᱚᱸ, ᱡᱟᱦᱟᱸ ᱛᱤᱱ ᱨᱮ ᱜᱷᱚᱴᱜᱟ ᱠᱚᱵᱚ ᱪᱟᱞᱟᱜᱼᱟ, ᱢᱚᱱᱫᱤᱨ ᱠᱚᱵᱚ ᱪᱟᱞᱟᱜᱼᱟ, ᱪᱮᱫ ᱛᱮᱵᱚ ᱪᱟᱞᱟᱜ ᱠᱟᱱᱟ ᱢᱟᱥᱮ? ᱩᱢ ᱯᱷᱩᱨᱪᱟᱹ ᱠᱟᱛᱮ, ᱨᱮᱸᱜᱮᱡ ᱛᱮ᱾ ᱴᱷᱤᱠᱤᱧ ᱢᱮᱱᱮᱫᱼᱟ ᱪᱮ ᱵᱟᱝ? ᱤᱠᱷᱟᱹᱱ ᱟᱵᱚᱨᱮᱱ ᱵᱚᱸᱜᱟ ᱵᱩᱨᱩ ᱡᱚᱦᱚᱜ ᱫᱚ ᱚᱱᱮ ᱚᱱᱟ ᱩᱢ ᱯᱷᱩᱨᱪᱟᱹ ᱟᱨ ᱨᱮᱸᱜᱮᱡ ᱛᱮ ᱥᱮ ᱟᱬᱜᱟᱛ ᱨᱮ ᱪᱟᱞᱟᱣ ᱠᱟᱛᱮᱧ ᱵᱚᱸᱜᱟ ᱵᱩᱨᱩᱭᱟ, ᱱᱚᱣᱟ ᱫᱚ ᱵᱟᱵᱚ ᱩᱭᱦᱟᱹᱨᱮᱜᱼᱟ᱾ ᱚᱱᱮ ᱚᱱᱟ ᱠᱚᱜᱮ ᱫᱩᱲᱩᱵ ᱠᱟᱛᱮ ᱞᱮ ᱞᱟᱹᱭ ᱟᱠᱚ ᱠᱟᱱᱟ, ᱠᱚᱢ ᱥᱮ ᱠᱚᱢ ᱟᱵᱚᱨᱮᱱ ᱵᱚᱸᱜᱟ ᱵᱩᱨᱩ ᱡᱚᱦᱚᱜ ᱦᱚᱸ ᱚᱱᱠᱟ ᱜᱮ ᱥᱟᱯᱲᱟᱜ ᱯᱮ᱾ ᱦᱮᱸ, ᱠᱟᱛᱷᱟ ᱫᱚ ᱱᱚᱜᱼᱚ ᱱᱚᱰᱮ᱾ ᱟᱫᱚ ᱚᱱᱮ ᱟᱵᱚ ᱫᱚ ᱚᱱᱟ ᱫᱚ ᱪᱮᱫ ᱵᱚ ᱪᱤᱠᱟ ᱠᱮᱜᱼᱟ? ᱵᱚᱸᱜᱟ ᱜᱤᱰᱤ ᱠᱟᱫᱼᱟ ᱵᱚ᱾ ᱵᱚᱸᱜᱟ ᱫᱚ ᱵᱟᱵᱚ ᱯᱮᱨᱮᱡ ᱩᱢᱟᱹᱲ ᱞᱮᱫ ᱠᱚᱣᱟ, ᱵᱚᱸᱜᱟ ᱜᱤᱰᱤ ᱠᱟᱫᱼᱟ ᱵᱚ᱾ ᱟᱫᱚ ᱚᱱᱟ ᱛᱮᱞᱮ ᱢᱮᱱᱮᱜᱼᱟ, ᱚᱱᱟ ᱠᱚᱨᱮ ᱠᱷᱚᱱ, ᱟᱠᱚᱣᱟᱜ ᱠᱚᱨᱮ ᱠᱷᱚᱱ ᱫᱚ ᱥᱟᱦᱟᱜ ᱢᱟ, ᱟᱨ ᱟᱵᱚᱣᱟᱜ ᱡᱟᱦᱟᱸ ᱵᱮᱥᱟ, ᱵᱚᱸᱜᱟ ᱢᱟᱵᱚ ᱵᱚᱸᱜᱟᱭᱮᱫ ᱜᱮ, ᱟᱵᱚᱣᱟᱜ ᱡᱟᱦᱟᱸ ᱵᱮᱥ ᱦᱩᱭ ᱫᱟᱲᱮᱭᱟᱜᱼᱟ, ᱚᱱᱟ ᱟᱨ ᱠᱟᱹᱴᱤᱡ ᱵᱚ ᱠᱟᱹᱢᱤᱭᱟ᱾ ᱟᱵᱚᱨᱮᱱ ᱵᱚᱸᱜᱟ ᱵᱩᱨᱩ ᱠᱚᱦᱚᱸ ᱵᱚ ᱚᱱᱟ ᱚᱠᱛᱚ ᱡᱟᱹᱱᱤᱡ ᱴᱷᱤᱠ ᱴᱟᱭᱤᱢ ᱨᱮᱵᱚ ᱵᱚᱸᱜᱟ ᱵᱩᱨᱩ ᱟᱠᱚᱣᱟ᱾ ᱡᱟᱦᱟᱸ ᱞᱮᱠᱟ ᱵᱮᱛᱠᱩᱸᱫᱽᱨᱤ ᱰᱟᱹᱦᱤ ᱨᱮ 1977 ᱨᱮ ᱡᱚᱛᱚ ᱵᱚᱸᱜᱟ ᱵᱩᱨᱩ ᱜᱮ ᱢᱩᱞᱩᱜ ᱢᱟᱦᱟ ᱠᱚ ᱱᱮᱰᱟ ᱟᱠᱟᱜᱼᱟ᱾ ᱢᱟᱱᱮ ᱟᱹᱰᱤ ᱟᱭᱢᱟ ᱯᱟᱨᱟᱵᱽ ᱱᱟᱦᱟᱜ᱾ ᱢᱟᱜᱽ ᱦᱚᱸ, ᱢᱟᱜᱽ ᱵᱚᱸᱜᱟ ᱢᱩᱞᱩᱜ 5 ᱢᱟᱦᱟ, ᱵᱟᱦᱟ ᱦᱚᱸ, ᱵᱟᱦᱟ ᱵᱚᱸᱜᱟ ᱢᱩᱞᱩᱜ 5 ᱢᱟᱦᱟ, ᱟᱹᱥᱟᱹᱲᱤᱭᱟᱹ ᱦᱚᱸ ᱟᱥᱟᱲ ᱵᱚᱸᱜᱟ ᱢᱩᱞᱩᱜ 5 ᱢᱟᱦᱟ, ᱮᱨᱚᱜ ᱦᱚᱸ ᱪᱟᱹᱛ ᱵᱚᱸᱜᱟ ᱢᱩᱞᱩᱜ 5 ᱢᱟᱦᱟ, ᱱᱚᱜᱼᱚ ᱱᱚᱝᱠᱟ᱾ ᱟᱨ ᱥᱚᱦᱨᱟᱭ ᱜᱮ ᱱᱟᱦᱟᱜ ᱚᱸᱰᱮ ᱫᱚ ᱥᱚᱦᱨᱟᱭ ᱠᱩᱱᱟᱹᱢᱤ ᱢᱮᱱᱛᱮ ᱠᱚ ᱱᱮᱰᱟ ᱟᱠᱟᱫᱼᱟ᱾ ᱢᱟᱱᱮ ᱵᱟᱲᱟᱭ ᱢᱟᱵᱚ ᱢᱟᱲᱟᱝ ᱫᱚ, ᱠᱟᱹᱢᱤ ᱫᱚ ᱛᱟᱭᱚᱢ ᱛᱮ, ᱢᱟᱲᱟᱝ ᱫᱚᱵᱚ ᱪᱮᱫᱚᱜᱼᱟ᱾ ᱢᱟᱱᱮ ᱢᱩᱞᱩᱜ 5 ᱢᱟᱦᱟ ᱪᱮᱫ, ᱠᱩᱱᱟᱹᱢᱤ ᱪᱮᱫ, ᱪᱮᱫ ᱠᱷᱟᱹᱛᱤᱨ ᱚᱸᱰᱮ ᱱᱚᱣᱟ ᱠᱚ ᱱᱮᱰᱟ ᱠᱮᱜᱼᱟ, ᱱᱚᱜᱼᱚ ᱱᱚᱣᱟ ᱠᱚ ᱟᱵᱚ ᱵᱟᱵᱚ ᱵᱟᱲᱟᱭ ᱟᱠᱟᱫ ᱵᱷᱳᱨ ᱫᱚ ᱵᱟᱵᱚ ᱟᱹᱨᱩ ᱦᱟᱛᱟᱲᱚᱜᱼᱟ᱾ ᱢᱟᱲᱟᱝ ᱱᱚᱣᱟ ᱠᱚ ᱡᱚᱛᱚ ᱦᱚᱲ ᱵᱚ ᱵᱟᱲᱟᱭᱟ᱾ ᱵᱟᱲᱟᱭ ᱠᱮᱫ ᱛᱟᱭᱚᱢ ᱫᱚ ᱪᱮᱫ ᱪᱤᱠᱟᱹᱜᱼᱟ? ᱮᱴᱟᱜ ᱠᱚᱨᱮ ᱡᱟᱦᱟᱸ ᱦᱟᱛᱚᱢ ᱠᱚ, ᱠᱩᱢᱟᱹᱝ ᱠᱚ, ᱪᱤᱞᱤ ᱠᱚᱠᱚ ᱛᱟᱦᱮᱱᱟ, ᱩᱱᱠᱩ ᱦᱚᱸᱠᱚ ᱠᱩᱞᱤᱭᱟ ᱛᱚ᱾ ᱮᱱᱠᱷᱟᱱ ᱩᱱᱠᱩ ᱟᱵᱚ ᱵᱚ ᱞᱟᱹᱭ ᱫᱟᱲᱮᱭᱟᱠᱚᱣᱟ᱾ ᱟᱨ ᱵᱟᱠᱷᱟᱱ ᱟᱵᱚ ᱵᱚᱫᱚᱞ ᱜᱚᱫᱟ ᱴᱟᱴᱠᱟ, ᱠᱩᱞᱤ ᱢᱮᱠᱷᱟᱱ ᱫᱚ ᱵᱟᱵᱚ ᱞᱟᱹᱭ ᱫᱟᱲᱮᱭᱟᱜᱼᱟ᱾ ᱮᱱᱠᱷᱟᱱ ᱱᱚᱜᱼᱚᱭ ᱡᱮ ᱵᱟᱵᱚ ᱞᱟᱹᱭ ᱫᱟᱲᱮᱭᱟᱜ ᱠᱷᱟᱱ ᱫᱚ ᱚᱱᱟ ᱫᱚ ᱟᱫᱚ ᱮᱸᱰᱮ ᱜᱮ ᱠᱮᱪᱮᱫᱚᱜᱼᱟ᱾ ᱟᱨ ᱚᱱᱟ ᱡᱩᱫᱤᱢ ᱞᱟᱹᱭ ᱫᱟᱲᱮᱭᱟᱜᱼᱟ, ᱚᱱᱟ ᱫᱚ ᱟᱡ ᱟᱡ ᱛᱮᱜᱮ ᱯᱟᱥᱱᱟᱣ ᱤᱫᱤᱜᱼᱟ᱾ ᱡᱟᱦᱟᱸ ᱞᱮᱠᱟ ᱟᱠᱚ ᱴᱚᱞᱟ ᱨᱮ ᱥᱤᱨᱯᱟᱹ ᱥᱳᱲᱮ ᱠᱚ ᱡᱚᱢ ᱠᱮᱜᱼᱟ, ᱟᱵᱚ ᱴᱚᱞᱟ ᱦᱚᱸ ᱥᱤᱨᱯᱟᱹ ᱥᱳᱲᱮ ᱵᱚ ᱡᱚᱢ᱾ ᱟᱠᱚ ᱴᱚᱞᱟ ᱵᱚᱞ ᱠᱚ ᱮᱱᱮᱡ ᱦᱚᱪᱚ ᱠᱮᱜᱼᱟ, ᱟᱵᱚ ᱴᱚᱞᱟ ᱦᱚᱸ ᱵᱚᱞ ᱵᱚ ᱮᱱᱮᱡ᱾ ᱚᱸᱰᱮ ᱫᱚ ᱚᱱᱟ ᱠᱩᱠᱞᱤ ᱫᱚ ᱵᱟᱭ ᱨᱟᱠᱟᱵ ᱠᱟᱱᱟ᱾ ᱨᱟᱠᱟᱵ ᱠᱟᱱᱛᱮ? ᱵᱟᱭ ᱨᱟᱠᱟᱵ ᱠᱟᱱᱟ᱾ ᱤᱠᱷᱟᱹᱱ ᱱᱚᱰᱮ ᱫᱚ ᱪᱮᱫ, ᱡᱮᱦᱮᱛᱩ ᱢᱟᱲᱟᱝ ᱠᱷᱚᱱ ᱵᱚ ᱠᱚᱨᱟᱣ ᱟᱹᱜᱩ ᱟᱠᱟᱜᱼᱟ, ᱚᱠᱟ ᱵᱟᱦᱟ ᱦᱩᱭᱮᱱ, ᱥᱚᱦᱨᱟᱭ ᱦᱩᱭᱮᱱ, ᱪᱮ ᱵᱟᱠᱷᱟᱱ ᱟᱨ ᱡᱟᱦᱟᱸ ᱡᱟᱦᱟᱸ ᱯᱟᱨᱟᱵᱽ ᱜᱮ, ᱮᱱᱠᱷᱟᱱ ᱱᱚᱰᱮ ᱫᱚ ᱦᱟᱸᱜ ᱠᱩᱠᱞᱤ ᱫᱚ ᱦᱤᱡᱩᱜᱼᱟ, ᱪᱮᱫ ᱞᱟᱹᱜᱤᱫ ᱯᱮ ᱟᱹᱨᱩ ᱠᱮᱜᱼᱟ, ᱪᱮ ᱵᱟᱠᱷᱟᱱ ᱪᱮᱫ ᱠᱷᱟᱹᱛᱤᱨ ᱱᱚᱰᱮ ᱯᱮ ᱵᱚᱸᱜᱟᱜ ᱠᱟᱱᱟ? ᱟᱫᱚ ᱱᱚᱣᱟ ᱯᱟᱨᱟᱵᱽ ᱠᱚ ᱢᱤᱢᱤᱫᱴᱟᱹᱝ ᱮᱢ ᱞᱟᱹᱭ ᱠᱷᱟᱱ 1 ᱜᱷᱚᱱᱴᱟ ᱠᱷᱚᱱ ᱠᱚᱢ ᱵᱟᱭ ᱞᱟᱜᱟᱜᱼᱟ᱾ ᱵᱟᱦᱟᱢ ᱞᱟᱹᱭ ᱨᱮᱦᱚᱸ 1 ᱜᱷᱚᱱᱴᱟ ᱞᱟᱜᱟᱜᱼᱟ, ᱥᱚᱦᱨᱟᱭᱮᱢ ᱞᱟᱹᱭ ᱨᱮᱦᱚᱸ 1 ᱜᱷᱚᱱᱴᱟ ᱠᱷᱚᱱ ᱵᱤᱥᱛᱤ ᱞᱟᱜᱟᱜᱼᱟ᱾ ᱛᱚ ᱟᱨ ᱢᱤᱫ ᱫᱤᱱ ᱡᱟᱦᱟᱸ ᱛᱤᱱ ᱨᱮᱵᱚ ᱫᱩᱲᱩᱵᱼᱟ, ᱡᱟᱦᱟᱱᱟᱜ ᱜᱮ ᱢᱤᱫᱴᱟᱹᱝ ᱯᱟᱨᱟᱵᱽ ᱵᱮᱥ ᱴᱷᱤᱠᱤᱧ ᱞᱟᱹᱭ ᱟᱯᱮᱭᱟ᱾ ᱪᱮᱫ ᱤᱧ ᱢᱮᱱ ᱠᱮᱭᱟ? ᱦᱳᱭ, ᱵᱟᱦᱟ ᱠᱷᱟᱱ ᱵᱟᱦᱟ ᱯᱩᱨᱟᱹ ᱵᱮᱥ ᱴᱷᱤᱠ ᱮᱦᱚᱵ ᱠᱷᱚᱱ ᱢᱩᱪᱟᱹᱫ, ᱥᱚᱦᱨᱟᱭ ᱠᱷᱟᱱ ᱥᱚᱦᱨᱟᱭ ᱮᱛᱚᱦᱚᱵ ᱠᱷᱚᱱ ᱢᱩᱪᱟᱹᱫ᱾ ᱦᱳᱭᱛᱚ ᱠᱟᱹᱞᱤ ᱯᱩᱡᱟ ᱨᱮ᱾ ᱟᱫᱚ ᱚᱱᱟ ᱡᱟᱦᱟᱸ ᱠᱟᱹᱞᱤ ᱯᱩᱡᱟ ᱠᱟᱱ ᱫᱚ, ᱵᱟ ᱚᱱᱟ ᱡᱟᱦᱟᱸ ᱟᱢᱵᱟᱵᱟᱹᱥᱭᱟᱹ ᱠᱟᱱ ᱫᱚ, ᱚᱱᱟ ᱫᱚ ᱚᱠᱟ ᱪᱟᱸᱫᱳ ᱨᱮᱭᱟᱜ ᱠᱟᱱᱟ, ᱱᱚᱜᱼᱚ ᱱᱟ ᱵᱟᱵᱚ ᱵᱩᱡᱷᱟᱹᱣ ᱫᱟᱲᱮᱭᱟᱜ ᱠᱟᱱᱟ᱾ ᱫᱟᱸᱥᱟᱭ ᱪᱟᱸᱫᱳ ᱠᱟᱱᱟ᱾ ᱱᱚᱜᱼᱚ ᱱᱚᱰᱮ ᱵᱩᱡᱷᱟᱹᱜ ᱞᱟᱹᱠᱛᱤ ᱠᱟᱱᱟ ᱡᱮ ᱟᱞᱮ ᱜᱟᱱᱮᱜᱼᱟ ᱪᱮᱞᱮ ᱵᱟᱞᱮ ᱜᱟᱱᱮᱜᱼᱟ᱾ ᱟᱫᱚ ᱵᱚᱸᱜᱟ ᱫᱚ ᱪᱮᱫ ᱵᱚ ᱵᱚᱸᱜᱟᱜ ᱠᱟᱱᱟ? ᱥᱚᱦᱨᱟᱭ ᱵᱚ᱾ ᱠᱤᱱᱛᱩ ᱚᱠᱟ ᱪᱟᱸᱫᱚ ᱨᱮ? ᱫᱟᱸᱥᱟᱭ ᱪᱟᱸᱫᱚ ᱨᱮ᱾ ᱟᱨ ᱮᱱᱟᱝ ᱮᱦᱚᱵ ᱨᱮᱜᱮᱧ ᱞᱟᱹᱭ ᱟᱠᱟᱫ, ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱚᱱᱟ ᱧᱩᱛᱩᱢ ᱛᱮ ᱢᱤᱫᱴᱮᱡ ᱪᱟᱸᱫᱚ ᱢᱮᱱᱟᱜᱼᱟ᱾ ᱫᱟᱸᱥᱟᱭ ᱛᱟᱭᱚᱢ ᱫᱚ ᱪᱮᱫ ᱪᱟᱸᱫᱚ ᱦᱤᱡᱩᱜᱼᱟ? ᱥᱚᱦᱨᱟᱭ ᱪᱟᱸᱫᱚ ᱦᱤᱡᱩᱜᱼᱟ᱾ ᱮᱱᱠᱷᱟᱱ ᱥᱚᱦᱨᱟᱭ ᱡᱚᱦᱚᱜ ᱫᱚ ᱥᱚᱦᱨᱟᱭᱮᱢ ᱵᱚᱸᱜᱟᱜᱼᱟ᱾ ᱦᱳᱭ, ᱮᱱᱠᱷᱟᱱ ᱫᱚ ᱜᱟᱱᱚᱜ ᱠᱟᱱᱛᱮ ᱫᱟᱸᱥᱟᱭ ᱵᱚᱸᱜᱟ ᱨᱮᱜᱮ᱾ ᱮᱱᱠᱷᱟᱱ ᱟᱵᱚᱣᱟᱜ ᱢᱤᱫᱴᱮᱡ ᱪᱟᱸᱫᱚ ᱛᱤᱥᱚᱜ ᱮᱦᱚᱵᱚᱜᱼᱟ? ᱢᱩᱞᱩᱜ ᱠᱷᱚᱱᱟᱜ ᱟᱢᱵᱟᱵᱟᱹᱥᱭᱟᱹ ᱫᱚ ᱢᱤᱫ ᱪᱟᱸᱫᱚ᱾ ᱢᱩᱞᱩᱜ ᱠᱷᱚᱱ ᱜᱮᱵᱚ ᱞᱮᱠᱷᱟᱭᱮᱜᱼᱟ᱾ ᱮᱱᱠᱷᱟᱱ ᱡᱚᱠᱷᱚᱱ ᱟᱢᱵᱟᱵᱟᱹᱥᱭᱟᱹ ᱫᱷᱟᱹᱨᱤᱡ ᱦᱚᱸ ᱩᱱᱤ ᱪᱟᱸᱫᱚ ᱠᱟᱱ ᱜᱮᱭᱟ, ᱮᱱᱠᱷᱟᱱ ᱫᱟᱸᱥᱟᱭ ᱪᱟᱸᱫᱚ ᱠᱟᱱ ᱜᱮᱭᱟ᱾ ᱮᱱᱠᱷᱟᱱ ᱦᱟᱺᱰᱤ ᱵᱚ ᱦᱟᱹᱨ ᱠᱮᱜᱼᱟ ᱛᱤᱥ ᱢᱟᱥᱮ? ᱫᱟᱸᱥᱟᱭ ᱵᱚᱸᱜᱟ ᱨᱮᱜᱮ᱾ ᱱᱮᱰᱟ ᱠᱮᱜᱼᱟ ᱵᱚ ᱛᱤᱥ ᱢᱟᱥᱮ? ᱵᱚᱸᱜᱟ ᱠᱮᱜᱼᱟ ᱵᱚ ᱛᱤᱥ ᱢᱟᱥᱮ? ᱟᱢᱵᱟᱵᱟᱹᱥᱭᱟᱹ ᱫᱚ ᱫᱟᱸᱥᱟᱭ ᱵᱚᱸᱜᱟ ᱠᱟᱱ ᱜᱮᱭᱟ᱾ ᱟᱨ ᱦᱟᱯᱲᱟᱢ ᱠᱚᱠᱚ ᱢᱮᱱᱟ, ᱵᱟᱨ ᱪᱟᱸᱫᱚ ᱨᱮᱭᱟᱜ ᱦᱟᱺᱰᱤ ᱵᱚᱸᱜᱟ ᱨᱮ ᱵᱟᱭ ᱜᱟᱱᱚᱜᱼᱟ᱾ ᱵᱟᱨ ᱪᱟᱸᱫᱚ ᱦᱟᱺᱰᱤ ᱫᱚ ᱪᱮᱫ? ᱱᱚᱜᱼᱚᱭ ᱡᱟᱦᱟᱸ ᱫᱟᱸᱥᱟᱭ ᱵᱚᱸᱜᱟ ᱨᱮᱵᱚ ᱦᱟᱹᱨ ᱠᱟᱫ ᱫᱚ ᱦᱟᱺᱰᱤ, ᱚᱱᱟ ᱜᱚᱴ ᱵᱚᱸᱜᱟ ᱦᱤᱞᱳᱜ ᱜᱮᱥᱮ ᱟᱢᱵᱟᱵᱟᱹᱥᱭᱟᱹ ᱫᱚ ᱯᱟᱲᱟᱣᱮᱱᱟ ᱫᱟᱸᱥᱟᱭ ᱵᱚᱸᱜᱟ ᱫᱚ, ᱫᱟᱠᱟᱭ ᱦᱤᱞᱳᱜ ᱫᱚ ᱢᱩᱞᱩᱜᱚᱜ ᱠᱟᱱᱟ, ᱟᱨ ᱢᱤᱫᱴᱮᱡ ᱪᱟᱸᱫᱚ ᱪᱟᱞᱟᱜ ᱠᱟᱱᱟ᱾ ᱟᱲᱟᱜ ᱠᱚ ᱦᱤᱞᱳᱜ ᱫᱚ ᱟᱨ ᱢᱤᱫᱴᱮᱡ ᱪᱟᱸᱫᱚ ᱪᱟᱞᱟᱜ ᱠᱟᱱᱟ, ᱢᱟᱱᱮ ᱥᱚᱦᱨᱟᱭ ᱪᱟᱸᱫᱚ ᱪᱟᱞᱟᱜ ᱠᱟᱱᱟ᱾ ᱮᱱᱠᱷᱟᱱ ᱵᱟᱨ ᱪᱟᱸᱫᱚ ᱦᱩᱭᱱᱟ ᱪᱮ ᱵᱟᱝ? ᱦᱳᱭ, ᱵᱚᱸᱜᱟ ᱠᱮᱜᱼᱟ ᱟᱨ ᱥᱚᱦᱨᱟᱭ ᱦᱚᱸ ᱵᱚᱸᱜᱟ᱾ ᱟᱨ ᱦᱟᱯᱲᱟᱢ ᱠᱚᱠᱚ ᱞᱟᱹᱭᱟ ᱡᱮ ᱵᱟᱨ ᱪᱟᱸᱫᱚ ᱨᱮᱭᱟᱜ ᱦᱟᱺᱰᱤ ᱫᱚ ᱵᱚᱸᱜᱟ ᱨᱮᱫᱚ ᱵᱟᱭ ᱜᱟᱱᱚᱜᱼᱟ᱾ ᱮᱱᱠᱷᱟᱱ ᱟᱵᱚ ᱱᱚᱣᱟ ᱠᱚ ᱵᱟᱵᱚ ᱵᱟᱲᱟᱭᱟ, ᱵᱟᱵᱚ ᱵᱩᱡᱷᱟᱹᱣ ᱫᱟᱲᱮᱭᱟᱜ ᱠᱟᱱᱟ᱾ ᱵᱚᱸᱜᱟᱭᱮᱫᱼᱟ ᱛᱚᱵᱚ ᱚᱱᱟ ᱵᱚ ᱢᱮᱱᱮᱫ ᱠᱟᱱ ᱵᱚᱸᱜᱟ ᱜᱤᱰᱤ ᱠᱟᱜ ᱠᱟᱱᱟ ᱵᱚ᱾ ᱵᱟᱵᱚ ᱵᱩᱡᱷᱟᱹᱣᱮᱫ ᱠᱷᱟᱱ ᱫᱚ ᱵᱚᱸᱜᱟ ᱜᱤᱰᱤ ᱠᱟᱜ ᱠᱟᱱᱟ ᱵᱚ᱾ ᱦᱮᱸ? ᱦᱳᱭ᱾ ᱦᱳᱭ, ᱵᱟᱹᱧ ᱢᱮᱱ ᱞᱮᱜᱼᱟ᱾ ᱚᱱᱟᱛᱮ ᱱᱚᱰᱮ ᱫᱚ ᱠᱩᱯᱞᱤ ᱟᱵᱚ, ᱪᱮᱯᱮᱫ ᱟᱵᱚ᱾ ᱦᱳᱭ, ᱞᱟᱹᱭ ᱟᱢᱟ᱾ ᱟᱫᱚ ᱫᱚᱥᱟᱨ ᱦᱩᱭᱩᱜ ᱠᱟᱱᱟ, ᱟᱨ ᱢᱤᱫᱴᱟᱝ ᱢᱟᱨᱟᱝ ᱠᱟᱛᱷᱟ ᱵᱟᱰᱟᱭ ᱠᱟᱜ ᱯᱮ᱾ ᱛᱮᱦᱮᱧ ᱪᱮᱫ ᱠᱚ ᱞᱟᱹᱭᱟᱫ ᱵᱚᱱᱟ ᱱᱩᱠᱩ? ᱥᱟᱨᱱᱟ ᱫᱷᱚᱨᱚᱢ ᱠᱟᱛᱷᱟ ᱚᱞ ᱞᱟᱹᱭᱟᱫ ᱵᱚᱱᱟ ᱪᱮ ᱠᱚ? ᱪᱮᱫᱟᱜ ᱠᱚ ᱞᱟᱹᱭᱟᱫ ᱵᱚᱱᱟ ᱵᱟᱰᱟᱭ ᱯᱮ? ᱟᱵᱚ ᱫᱚ ᱮᱴᱟᱜ ᱫᱷᱚᱨᱚᱢ ᱠᱷᱚᱱ ᱫᱚ ᱪᱷᱩᱛ, ᱪᱷᱟᱹᱴᱭᱟᱹᱨ, ᱵᱟᱯᱞᱟ, ᱵᱤᱦᱟ, ᱵᱷᱟᱸᱰᱟᱱ, ᱛᱮᱞ ᱢᱟᱦᱟᱱ ᱟᱨ ᱵᱚᱸᱜᱟ ᱵᱩᱨᱩ ᱛᱟᱵᱚ ᱟᱞᱟᱜᱽ ᱜᱮᱭᱟ᱾ ᱟᱞᱟᱜᱽ ᱜᱮᱭᱟ ᱪᱮ ᱵᱟᱝᱟ? ᱪᱮᱫ ᱪᱮᱫ ᱟᱞᱟᱜᱽ ᱮᱱᱟ? ᱟᱠᱚ ᱢᱩᱨᱛᱤ ᱠᱚ ᱵᱚᱸᱜᱟᱭ ᱠᱷᱟᱱ ᱟᱵᱚ ᱫᱚ ᱫᱷᱤᱨᱤ ᱫᱟᱨᱮ ᱵᱚ ᱵᱚᱸᱜᱟ, ᱯᱨᱚᱠᱨᱤᱛᱤ ᱵᱚᱸᱜᱟ ᱦᱚᱲ ᱠᱟᱱᱟ ᱠᱚ᱾ ᱟᱠᱚ ᱦᱤᱱᱫᱩ ᱠᱚ ᱡᱩᱫᱤ ᱢᱚᱱᱫᱤᱨ ᱨᱮᱠᱚ ᱵᱚᱸᱜᱟᱜᱼᱟ, ᱟᱵᱚ ᱫᱚ ᱡᱟᱦᱮᱨ ᱨᱮᱵᱚ ᱵᱚᱸᱜᱟᱜᱼᱟ᱾ ᱠᱷᱨᱤᱥᱴᱟᱱ ᱠᱚ ᱢᱚᱥᱡᱤᱫ ᱨᱮᱠᱚ ᱵᱚᱸᱜᱟᱜᱼᱟ, ᱪᱚᱨᱪ ᱨᱮ᱾ ᱦᱮᱸ, ᱠᱷᱨᱤᱥᱴᱟᱱ ᱠᱚᱫᱚ ᱪᱚᱨᱪ ᱨᱮ ᱟᱨ ᱢᱩᱥᱚᱞᱢᱟᱱ ᱠᱚᱫᱚ ᱢᱚᱥᱡᱤᱫ ᱨᱮ, ᱟᱨ ᱱᱩᱠᱩ ᱥᱤᱠᱷ ᱠᱚᱫᱚ ᱜᱩᱨᱩᱫᱩᱣᱟᱨ ᱨᱮ᱾ ᱟᱵᱚ ᱫᱚ ᱚᱠᱟ ᱨᱮᱵᱚ ᱵᱚᱸᱜᱟᱜᱼᱟ? ᱡᱟᱦᱮᱨ ᱨᱮ᱾ ᱟᱞᱟᱫᱟ ᱜᱮᱭᱟ ᱪᱮ ᱵᱟᱝ ᱜᱮ? ᱮᱱᱠᱷᱟᱱ ᱟᱞᱟᱫᱟ ᱜᱮ ᱠᱷᱟᱱ ᱫᱚ ᱪᱮᱫᱟᱜ ᱛᱚᱵᱮ ᱩᱱᱠᱩ ᱥᱟᱞᱟᱜ ᱫᱚ ᱛᱮᱦᱮᱧ ᱫᱚᱵᱚ ᱵᱚᱸᱜᱟᱜ ᱠᱟᱱᱟ? ᱠᱟᱛᱷᱟ ᱯᱮ ᱵᱩᱡᱷᱟᱹᱣ ᱠᱮᱜᱼᱟ ᱪᱮ ᱵᱟᱝ? ᱚᱠᱚᱭ ᱥᱟᱞᱟᱜ ᱛᱮ? ᱩᱱᱠᱩ ᱡᱟᱦᱟᱸᱭ ᱪᱷᱟᱹᱛᱤᱠ ᱥᱟᱞᱟᱜ ᱛᱮ ᱱᱟᱦᱟᱜ ᱚᱱᱮ ᱡᱮ ᱠᱟᱹᱲᱤ ᱯᱩᱡᱟ ᱵᱟ ᱟᱢᱵᱟᱵᱟᱹᱥᱭᱟᱹ ᱨᱮᱵᱚ ᱵᱚᱸᱜᱟᱜ ᱠᱷᱟᱱ ᱫᱚ, ᱚᱱᱟ ᱫᱚ ᱮᱱᱠᱷᱟᱱ ᱟᱠᱚᱣᱟᱜ ᱠᱟᱱᱟ ᱪᱮ ᱟᱵᱚᱣᱟᱜ ᱠᱟᱱᱟ? ᱟᱠᱚᱣᱟᱜ ᱠᱟᱱᱟ᱾ ᱟᱠᱚᱣᱟᱜ ᱠᱟᱱᱟ᱾ ᱦᱳᱭ, ᱟᱠᱚ ᱥᱟᱶ᱾ ᱟᱫᱚ ᱡᱩᱫᱤ ᱛᱮᱦᱮᱧ ᱱᱚᱛᱮ ᱫᱚ ᱫᱷᱚᱨᱚᱢ ᱠᱳᱰ ᱵᱚ ᱠᱚᱠᱚᱭ ᱠᱟᱱᱟ, ᱟᱵᱚ ᱛᱮᱵᱚ ᱚᱞᱚᱜᱼᱟ, ᱚᱱᱟ ᱵᱚ ᱜᱟᱞᱢᱟᱨᱟᱜ ᱠᱟᱱᱟ, ᱟᱨ ᱟᱠᱚᱣᱟᱜ ᱜᱮᱵᱚ ᱵᱚᱸᱜᱟᱜ ᱠᱟᱱᱟ᱾ ᱪᱮᱫᱟᱜ ᱤᱧ ᱢᱮᱱᱮᱫ, ᱟᱯᱮ ᱦᱩᱭ ᱛᱚᱯᱮ ᱢᱮᱱᱟ, "ᱵᱟᱝᱟ, ᱟᱞᱮᱭᱤᱡ ᱜᱮᱞᱮ ᱵᱚᱸᱜᱟ ᱟᱠᱚ ᱠᱟᱱᱟ᱾" ᱴᱷᱤᱠ ᱜᱮᱭᱟ, ᱟᱯᱮᱭᱤᱡ ᱜᱮᱯᱮ ᱵᱚᱸᱜᱟ ᱟᱠᱚ ᱠᱟᱱᱟ᱾ ᱤᱠᱷᱟᱹᱱ ᱚᱱᱮ ᱡᱟᱦᱟᱸ ᱥᱚᱦᱨᱟᱭ ᱨᱮᱯᱮ ᱠᱩᱞᱦᱤ ᱠᱩᱞᱦᱤ ᱛᱮᱯᱮ ᱮᱱᱮᱡ ᱥᱮᱨᱮᱧᱮᱫ ᱫᱚ, ᱚᱠᱟ ᱫᱚ ᱜᱟᱹᱭ ᱫᱟᱬᱟ, ᱚᱠᱟ ᱫᱚ ᱜᱟᱹᱭ ᱪᱩᱢᱟᱹᱲᱟ, ᱚᱠᱟ ᱫᱚ ᱰᱟᱱᱴᱟ, ᱚᱠᱟ ᱫᱚ ᱥᱚᱨᱯᱟ ᱠᱚᱯᱮ ᱮᱱᱮᱡ ᱠᱟᱱ ᱫᱚ, ᱤᱱᱟᱹ ᱦᱤᱞᱳᱜ ᱡᱟᱦᱟᱸ ᱛᱤᱱ ᱨᱮ ᱢᱤᱫᱴᱮᱱ ᱵᱮᱯᱟᱨᱤ ᱦᱤᱡᱩᱜ ᱥᱮᱱᱚᱜ ᱠᱟᱱᱟ ᱠᱚ ᱱᱚᱝᱠᱟᱛᱮ ᱫᱤᱱ ᱜᱮ, ᱩᱱᱠᱩ ᱪᱩᱲᱤ ᱫᱚᱠᱟᱱ ᱠᱚ ᱪᱮ ᱪᱤᱞᱤ ᱠᱚ, ᱦᱮᱸ, ᱡᱚᱛᱟ ᱫᱚᱠᱟᱱ ᱠᱚ, ᱩᱱᱤ ᱡᱟᱦᱟᱸ ᱛᱤᱱ ᱨᱮ ᱠᱩᱞᱤ ᱢᱮᱭᱟᱭ, "ᱟᱨᱮ, ᱟᱯᱮ ᱦᱚᱸ ᱟᱹᱰᱤ ᱫᱷᱩᱢᱫᱷᱟᱢ ᱛᱮ ᱠᱟᱹᱲᱤ ᱯᱩᱡᱟᱹ ᱯᱮ ᱢᱟᱱᱟᱣᱮᱫ ᱫᱚ", ᱚᱱᱠᱟ ᱪᱮ ᱪᱮᱫ ᱞᱮᱠᱟᱭ ᱢᱮᱱᱟ? ᱮᱱᱠᱷᱟᱱ ᱟᱯᱮ ᱪᱮᱫ ᱯᱮ ᱢᱮᱱᱟ ᱯᱮ ᱵᱟᱲᱟᱭᱟ? ᱟᱯᱮ ᱦᱚᱸ ᱯᱮ ᱢᱮᱱᱟ, "ᱦᱳᱭ ᱟᱜᱮ, ᱟᱞᱮ ᱦᱚᱸ ᱠᱟᱹᱲᱤ ᱯᱩᱡᱟᱹ ᱫᱚ ᱟᱹᱰᱤ ᱫᱷᱩᱢᱫᱷᱟᱢ ᱜᱮᱞᱮ ᱢᱟᱱᱟᱣᱟ᱾" ᱚᱱᱠᱟ ᱯᱮ ᱢᱮᱱᱮᱜᱼᱟ ᱪᱮ ᱵᱟᱝ? ᱚᱱᱠᱟ ᱜᱮ ᱜᱤᱫᱽᱨᱟᱹ ᱦᱚᱸ ᱚᱱᱠᱟ ᱜᱮᱵᱚ ᱢᱮᱱᱟ᱾ ᱤᱠᱷᱟᱹᱱ ᱛᱤᱥ ᱦᱚᱸ ᱵᱟᱯᱮ ᱢᱮᱱ ᱞᱟᱜᱼᱟ ᱫᱚ ᱟᱞᱮᱭᱟᱜ ᱥᱚᱦᱨᱟᱭ ᱠᱟᱱᱟ ᱢᱮᱱᱛᱮ᱾ ᱢᱮᱱ ᱟᱠᱟᱫ ᱯᱮ? ᱵᱟᱝ ᱜᱮ᱾ ᱟᱫᱚ ᱦᱟᱱᱮ ᱦᱟᱱᱟ ᱨᱮᱜᱮ ᱯᱮ ᱢᱟᱱᱟᱣ ᱟᱠᱟᱫᱼᱟ᱾ ᱚᱱᱠᱟ ᱜᱮ ᱴᱷᱤᱠ ᱡᱩᱫᱤ ᱱᱚᱜᱼᱚᱭ ᱡᱮ ᱟᱵᱚᱨᱮᱱ ᱦᱟᱯᱲᱟᱢ ᱠᱚ ᱚᱱᱮ ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱱᱮᱰᱟ ᱟᱠᱟᱫ ᱫᱚ, ᱡᱩᱫᱤ ᱟᱯᱮ ᱚᱱᱟ ᱥᱚᱦᱨᱟᱭ ᱵᱚᱸᱜᱟ ᱨᱮᱯᱮ ᱵᱚᱸᱜᱟᱜᱼᱟ ᱪᱮ, ᱩᱱᱤ ᱵᱮᱯᱟᱨᱤ ᱜᱮ ᱚᱱᱠᱟᱛᱮ ᱪᱟᱞᱟᱜᱼᱟᱭ᱾ ᱟᱫᱚ ᱪᱮᱫ ᱮ ᱠᱩᱞᱤᱭᱟ ᱯᱮ ᱵᱟᱲᱟᱭᱟ? "ᱛᱚᱢᱚᱨ ᱠᱚᱬ ᱦᱚᱪᱩ ᱵᱮ ᱟᱡᱤ ᱵᱚᱦᱩᱛ ᱱᱚᱪᱟ ᱱᱚᱪᱤ ᱠᱚᱨᱩᱪᱚ?" ᱚᱱᱠᱟᱭ ᱢᱮᱱᱟ ᱪᱮ ᱵᱟᱝᱟ? ᱟᱫᱚ ᱩᱱ ᱡᱚᱦᱚᱜ ᱪᱮᱫ ᱯᱮ ᱢᱮᱱᱟ ᱯᱮ ᱵᱟᱲᱟᱭᱟ? ᱟᱯᱮ ᱛᱮᱜᱮ ᱯᱮ ᱞᱟᱹᱭᱟ, "ᱥᱚᱦᱨᱟᱭᱚᱜ ᱠᱟᱱᱟᱞᱮ᱾" ᱟᱯᱮ ᱛᱮᱜᱮ ᱯᱮ ᱞᱟᱹᱭᱟ, "ᱥᱚᱦᱨᱟᱭᱚᱜ ᱠᱟᱱᱟᱞᱮ᱾" ᱵᱟᱠᱷᱟᱱ ᱡᱩᱫᱤ ᱟᱨᱦᱚᱸ ᱱᱟᱜ ᱠᱟᱹᱲᱤ ᱯᱩᱡᱟᱹ ᱯᱮ ᱞᱟᱹᱭ ᱠᱷᱟᱱ ᱢᱟ ᱩᱞᱴᱟᱹᱜᱼᱟ, "ᱮ, ᱠᱟᱹᱲᱤ ᱯᱩᱡᱟᱹ ᱛᱚ ᱠᱮᱵᱮ ᱨᱩᱯᱟᱨ ᱦᱮᱜᱚᱞᱟᱱᱤ?" ᱠᱟᱹᱞᱤ ᱯᱩᱡᱟᱹ ᱢᱟ ᱤᱱᱟᱹᱜ ᱛᱮᱢᱟ ᱪᱟᱵᱟ ᱠᱚᱜᱼᱟ᱾ ᱦᱳᱭ᱾ ᱮᱱᱠᱷᱟᱱ ᱟᱯᱮ ᱛᱮᱜᱮ ᱟᱯᱮᱭᱟᱜ ᱯᱟᱨᱟᱵᱽ ᱯᱮ ᱞᱟᱹᱭ ᱛᱩᱫ ᱠᱮᱜᱼᱟ ᱪᱮ ᱵᱟᱝ? ᱩᱱ ᱡᱚᱦᱚᱜ ᱡᱟᱦᱟᱸ ᱛᱤᱱ ᱨᱮ ᱡᱟᱦᱟᱸᱭ ᱜᱮ ᱠᱩᱞᱤ ᱯᱮ, ᱮᱱᱠᱷᱟᱱ ᱟᱯᱮ ᱛᱮᱜᱮ ᱟᱯᱮᱭᱟᱜ ᱯᱟᱨᱟᱵᱽ ᱯᱮ ᱞᱟᱹᱭ ᱛᱩᱫ ᱠᱮᱜᱼᱟ ᱪᱮ ᱵᱟᱝ? ᱟᱯᱮ ᱞᱟᱹᱭ ᱥᱟᱶᱛᱮ ᱱᱩᱠᱩ ᱜᱤᱫᱽᱨᱟᱹ ᱠᱚᱦᱚᱸ ᱠᱚ ᱞᱟᱹᱭᱟ ᱪᱮ ᱵᱟᱝᱟ? ᱱᱚᱜᱼᱚᱭ ᱟᱵᱚ ᱫᱚ ᱟᱵᱚ ᱛᱮᱜᱮ ᱟᱵᱚᱣᱟᱜ ᱩᱯᱨᱩᱢ ᱵᱚ ᱟᱫᱮᱜᱼᱟ, ᱵᱟ ᱩᱠᱩᱭᱮᱜᱼᱟ ᱵᱚ, ᱵᱟ ᱥᱟᱦᱟ ᱠᱟᱜ ᱠᱟᱱᱟ ᱵᱚ᱾ ᱵᱚᱸᱜᱟ ᱠᱚᱵᱚ ᱮᱲᱮ ᱦᱚᱪᱚᱜ ᱠᱟᱱᱟ᱾ ᱮᱲᱮᱭᱮᱫ ᱠᱚᱜᱮᱭᱟ ᱠᱚ᱾ ᱟᱠᱚᱨᱮᱱ ᱵᱚᱸᱜᱟ ᱵᱚ, ᱢᱟᱱᱮ ᱩᱱᱠᱩ ᱴᱮᱥᱟ ᱵᱚᱸᱜᱟ ᱵᱚ ᱤᱭᱟᱹ ᱥᱟᱯᱷᱟᱭᱮᱫ ᱠᱚᱣᱟ᱾ ᱵᱟ, ᱱᱚᱣᱟ ᱯᱟᱹᱛᱭᱟᱹᱜ ᱯᱮ ᱦᱟᱯᱮ, ᱚᱱᱟ ᱠᱷᱟᱹᱛᱤᱨ ᱛᱮᱜᱮ ᱱᱚᱣᱟ ᱠᱚ ᱪᱮᱫ ᱪᱟᱨᱪᱟ ᱵᱟᱝ ᱦᱩᱭᱩᱜ ᱠᱟᱱᱟ ᱥᱮ, ᱮᱱᱠᱷᱟᱱ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱱᱮ ᱥᱮᱫᱟᱭ ᱠᱷᱚᱱ ᱵᱚᱱ ᱧᱮᱞ ᱟᱠᱟᱫ ᱫᱚ, ᱟᱫᱚ ᱛᱮᱦᱮᱧ ᱫᱚ ᱱᱚᱣᱟ ᱞᱮ ᱢᱮᱛᱟ ᱯᱮ ᱠᱟᱱᱟ, ᱟᱞᱮ ᱞᱮ ᱞᱟᱹᱞᱟᱹᱭ ᱠᱟᱱᱟ ᱡᱮ ᱚᱱᱟ ᱥᱮᱫᱟᱭ ᱚᱠᱟ ᱠᱚᱪᱚ ᱛᱤᱱᱟᱹᱜ ᱜᱟᱱ ᱪᱚ ᱵᱟᱹᱲᱤᱡ ᱟᱠᱟᱱᱟ, ᱥᱚᱡᱷᱮᱭᱟ, ᱟᱨ ᱡᱟᱦᱟᱸ ᱵᱮᱥᱟᱜ ᱫᱚ ᱚᱱᱟ ᱫᱚᱵᱚ ᱥᱟᱵ ᱫᱚᱦᱚᱭᱟ᱾ ᱠᱟᱛᱷᱟ ᱯᱮ ᱵᱩᱡᱷᱟᱹᱣ ᱠᱮᱜᱼᱟ ᱪᱮ? ᱵᱚᱸᱜᱟ ᱵᱩᱨᱩ ᱠᱚᱫᱚ ᱤᱱᱠᱩ ᱜᱮ, ᱚᱱᱟ ᱱᱮᱸᱰᱟ ᱜᱚᱸᱰᱟ ᱫᱤᱱ ᱜᱮ ᱠᱟᱹᱴᱤᱡ ᱵᱚ ᱜᱷᱩᱧᱪᱟᱹᱣᱮᱜᱼᱟ᱾ ᱵᱩᱡᱷᱟᱹᱣᱮᱜᱼᱟ ᱪᱮ ᱯᱮ ᱵᱟᱝ? ᱛᱮᱦᱮᱧ ᱫᱚᱵᱚ ᱪᱮᱯᱮᱫ ᱠᱟᱱᱟ, ᱟᱞᱮ ᱦᱚᱸ ᱵᱟᱞᱮ ᱢᱮᱛᱟ ᱠᱚ ᱠᱟᱱᱟ ᱛᱮᱦᱮᱧ ᱜᱮ ᱟᱯᱮ ᱠᱟᱹᱢᱤ ᱯᱮ ᱢᱮᱱᱛᱮ ᱫᱚ᱾ ᱟᱯᱮ ᱟᱹᱣᱨᱤ ᱯᱮ ᱪᱮᱫ ᱵᱷᱳᱨ ᱫᱚ ᱱᱟᱦᱟᱜ, ᱦᱮᱸ ᱪᱮ? ᱦᱮᱸ, ᱵᱟᱝᱜᱮ, ᱵᱟᱝᱜᱮ᱾ ᱟᱸᱡᱚᱢ ᱯᱮ, ᱟᱯᱮ ᱵᱟᱝ ᱵᱟᱲᱟᱭ ᱦᱚᱪᱚ ᱠᱟᱛᱮ ᱟᱹᱰᱤ ᱜᱟᱱ ᱟᱹᱛᱩ ᱨᱮ ᱪᱮᱫ ᱦᱩᱭᱩᱜᱼᱟ ᱪᱮ? ᱠᱚᱲᱟ ᱠᱚ ᱛᱤᱱᱟᱹᱜ ᱜᱟᱱ ᱦᱟᱸᱰᱮ ᱱᱟᱰᱮ ᱠᱷᱚᱱ ᱠᱚ ᱟᱸᱡᱚᱢ ᱟᱹᱜᱩ ᱜᱚᱫᱟ, ᱟᱠᱷᱲᱟ ᱨᱮᱠᱚ ᱫᱩᱲᱩᱵ ᱜᱚᱫᱚᱜᱼᱟ, ᱛᱟᱭᱚᱢ ᱫᱚᱠᱚ ᱱᱮᱸᱰᱟ ᱜᱚᱫᱟ ᱠᱚ, ᱟᱹᱨᱩ ᱜᱚᱫᱟ ᱠᱚ᱾ ᱚᱱᱟ ᱪᱮᱫ ᱦᱩᱭᱩᱜᱼᱟ ᱚᱥᱩᱵᱤᱫᱷᱟ ᱯᱮ ᱵᱟᱲᱟᱭᱟ? ᱱᱩᱠᱩ ᱢᱟ ᱵᱟᱠᱚ ᱵᱟᱲᱟᱭ ᱞᱟᱜᱼᱟ᱾ ᱱᱩᱠᱩᱣᱟᱜ ᱢᱚᱱᱮ ᱨᱮ ᱚᱱᱟ ᱫᱟᱜ ᱞᱩ ᱜᱷᱟᱴ, ᱰᱟᱹᱰᱤ ᱜᱷᱟᱴ ᱨᱮ ᱪᱮᱫ ᱞᱮᱠᱟ ᱠᱚ ᱜᱟᱞᱢᱟᱨᱟᱣᱟ ᱯᱮ ᱵᱟᱲᱟᱭᱟ? ᱮᱱᱛᱮᱱ ᱠᱚ ᱱᱮᱸᱰᱟ ᱠᱮᱫ, ᱦᱟᱱᱮ ᱦᱟᱸᱰᱮ ᱠᱚ ᱱᱮᱸᱰᱟ ᱠᱮᱫ ᱫᱚ᱾ ᱟᱵᱚ ᱢᱟ ᱥᱮᱫᱟᱭ ᱠᱷᱚᱱ ᱠᱟᱹᱞᱤ ᱯᱩᱡᱟᱹ ᱨᱮ ᱵᱚᱸᱜᱟᱜ ᱦᱚᱲ ᱠᱟᱱᱟ ᱵᱚ᱾ ᱚᱱᱮ ᱡᱚ ᱠᱩᱧ ᱜᱷᱟᱴ, ᱰᱟᱹᱰᱤ ᱜᱷᱟᱴ ᱮᱢ ᱚᱛᱟ ᱤᱛᱟᱹᱫᱼᱟ, ᱚᱸᱰᱮ ᱜᱮ ᱱᱚᱜᱼᱚᱭ ᱡᱮᱧ ᱢᱮᱛᱟᱫ ᱵᱚᱱᱟ, ᱟᱵᱚᱨᱮᱱ ᱵᱚᱸᱜᱟ ᱫᱚ ᱪᱤᱞᱤ ᱠᱚ ᱠᱟᱱᱟ ᱠᱚ? ᱦᱚᱭ ᱠᱚ, ᱥᱤᱛᱩᱝ ᱠᱚ, ᱫᱟᱜ ᱠᱚ, ᱡᱟᱹᱯᱩᱫ ᱠᱚ, ᱱᱩᱠᱩ ᱠᱚ ᱵᱚᱸᱜᱟ ᱠᱚ ᱠᱟᱱᱟ ᱵᱚ᱾ ᱮᱱᱠᱷᱟᱱ ᱚᱱᱟ ᱫᱟᱜ ᱞᱩ ᱜᱷᱟᱴ ᱨᱮ ᱡᱮᱛᱮ ᱦᱚᱲᱮᱢ ᱜᱟᱞᱢᱟᱨᱟᱜ ᱠᱟᱱᱟ, ᱚᱱᱮ ᱚᱸᱰᱮ ᱜᱮ ᱟᱛᱮᱱ ᱠᱮᱫ ᱢᱮᱭᱟ ᱱᱟᱦᱟᱜ᱾ ᱵᱩᱡᱷᱟᱹᱣ ᱠᱮᱜᱼᱟ ᱪᱮ ᱵᱟᱝᱟ? ᱛᱮᱬᱩ ᱡᱚᱛᱚ ᱦᱚᱲᱮᱢ ᱵᱟᱰᱟᱭ ᱠᱟᱜ ᱠᱷᱟᱱ ᱢᱟᱲᱟᱝ ᱨᱮᱜᱮ, ᱵᱟᱝᱜᱮ ᱟᱵᱚ ᱫᱚ ᱱᱚᱜᱼᱚ ᱱᱚᱝᱠᱟᱱ ᱵᱚᱸᱜᱟ ᱦᱚᱲ ᱠᱟᱱᱟ ᱵᱚ, ᱚᱱᱟ ᱛᱮᱜᱮ ᱯᱟᱞᱮ ᱱᱮᱥ ᱫᱚᱠᱚ ᱵᱚᱫᱚᱞ ᱟᱠᱟᱜᱼᱟ᱾ ᱟᱸᱡᱚᱢ ᱠᱟᱜᱼᱟ ᱯᱮ᱾ ᱟᱨ ᱚᱱᱟ ᱦᱚᱸ ᱪᱮᱫ ᱞᱟᱹᱜᱤᱫ ᱵᱟᱯᱮ ᱛᱮᱛᱷᱟᱜᱼᱟ? ᱵᱟᱝ, ᱩᱱ ᱡᱚᱦᱚᱜ ᱯᱟᱨᱟ ᱩᱱᱠᱩ ᱠᱚ ᱦᱮᱡ ᱞᱮᱱ ᱨᱮ ᱯᱩᱥᱴᱟᱹᱣ ᱯᱩᱥᱴᱟᱹᱣ ᱠᱚ ᱞᱟᱹᱭ ᱦᱚᱴᱚ ᱟᱠᱟᱜᱼᱟ᱾ ᱦᱳᱭ, ᱟᱨ ᱡᱩᱫᱤ ᱚᱠᱟ ᱠᱚᱦᱚᱸ ᱵᱟᱵᱚ ᱵᱩᱡᱷᱟᱹᱜ ᱠᱟᱱ ᱛᱟᱦᱮᱸᱫ, ᱩᱱᱠᱩ ᱦᱚᱸᱠᱚ ᱞᱟᱹᱭᱮᱫ ᱛᱟᱦᱮᱸᱫ ᱜᱮ, "ᱠᱩᱞᱤ ᱯᱮ" ᱢᱮᱱᱛᱮ, ᱚᱠᱟᱨᱮ ᱟᱨᱦᱚᱸ ᱵᱟᱯᱮ ᱵᱩᱡᱷᱟᱹᱜ ᱠᱟᱱᱟ᱾ ᱠᱟᱛᱷᱟ ᱯᱮ ᱵᱩᱡᱷᱟᱹᱣ ᱮᱱᱟ ᱪᱮ ᱵᱟᱝ? ᱟᱨᱦᱚᱸ ᱡᱩᱫᱤ ᱵᱟᱯᱮ ᱵᱩᱡᱷᱟᱹᱜᱼᱟ, ᱱᱚᱣᱟ ᱢᱟ ᱱᱟᱦᱟᱜ ᱛᱮᱦᱮᱧ ᱢᱟ ᱠᱷᱟᱹᱞᱤ ᱚᱱᱮ ᱡᱟᱦᱟᱸ ᱵᱟᱠᱚ ᱵᱟᱲᱜᱮ ᱠᱚᱠᱚ ᱥᱤ ᱠᱷᱟᱱ ᱫᱚ ᱯᱟᱲᱟᱜ ᱠᱷᱟᱱ ᱡᱷᱟᱹᱞ ᱡᱷᱟᱹᱞ ᱜᱮᱠᱚ ᱥᱤ ᱠᱟᱜᱼᱟ᱾ ᱛᱮᱦᱮᱧ ᱫᱚ ᱯᱟᱲᱟᱜ ᱜᱮ ᱱᱟᱦᱟᱜ ᱱᱚᱣᱟ ᱫᱚ᱾ ᱟᱨᱦᱚᱸ ᱫᱮᱡ ᱨᱩᱣᱟᱹᱲ ᱢᱮᱱᱟᱜᱼᱟ ᱪᱮ ᱵᱟᱝᱟ? ᱛᱚᱵᱮ ᱛᱚ ᱜᱩᱸᱰᱟᱹᱜᱼᱟ᱾ ᱦᱮᱸ? ᱟᱨᱦᱚᱸ ᱛᱚᱵᱮ ᱛᱚ ᱮᱨᱚᱜᱚᱜᱼᱟ᱾ ᱟᱨ ᱫᱚᱦᱲᱟᱢ ᱥᱤ ᱞᱮ ᱮᱱᱟᱝ᱾ ᱛᱮᱬᱩ ᱟᱨᱦᱚᱸ ᱫᱚᱨᱠᱟᱨ ᱯᱟᱲᱟᱜᱼᱟ ᱱᱚᱣᱟ ᱠᱟᱛᱷᱟ ᱪᱮᱛᱟᱱ ᱨᱮ᱾ ᱚᱱᱮᱧ ᱢᱮᱛᱟᱫ ᱯᱮ, ᱢᱤᱢᱤᱫ ᱜᱷᱚᱱᱴᱟ ᱵᱚ ᱜᱟᱞᱢᱟᱨᱟᱜᱼᱟ᱾ ᱚᱠᱟ? ᱵᱟᱦᱟ ᱠᱷᱟᱱ ᱵᱟᱦᱟ, ᱥᱚᱦᱨᱟᱭ ᱠᱷᱟᱱ ᱥᱚᱦᱨᱟᱭ, ᱯᱩᱨᱟᱹ ᱢᱤᱢᱤᱫ ᱜᱷᱚᱱᱴᱟ ᱵᱚ ᱜᱟᱞᱢᱟᱨᱟᱜᱼᱟ, ᱛᱚᱵᱮ ᱮᱱᱟᱝ ᱯᱮ ᱵᱩᱡᱷᱟᱹᱜᱼᱟ᱾ ᱱᱚᱝᱠᱟ ᱫᱚ ᱩᱱᱟᱹᱜ ᱟᱞᱜᱟ ᱫᱚ ᱵᱟᱭ ᱵᱩᱡᱷᱟᱹᱣᱟ᱾ ᱦᱳᱭ, ᱦᱳᱭ, ᱵᱟᱯᱮ ᱤᱭᱟᱹ ᱫᱟᱲᱮᱭᱟᱜᱼᱟ᱾ ᱟᱫᱚ ᱚᱱᱟᱛᱮ ᱠᱷᱟᱴᱚ ᱠᱷᱟᱴᱚ ᱩᱱᱠᱤᱱ ᱡᱚᱠᱷᱚᱱ ᱚᱱᱟ ᱠᱩᱠᱞᱤ ᱠᱤᱱ ᱫᱚᱦᱚ ᱧᱚᱜ ᱞᱮᱫᱼᱟ, ᱚᱱᱟᱛᱮ ᱱᱟᱥᱮᱱᱟᱜ ᱠᱷᱟᱴᱚ ᱧᱚᱜ ᱱᱚᱣᱟ ᱫᱚᱧ ᱞᱟᱹᱭᱟᱫ ᱯᱮᱭᱟ᱾ ᱯᱩᱨᱟᱹ ᱫᱚ ᱟᱨᱦᱚᱸ, ᱢᱟᱱᱮ, ᱤᱧ ᱡᱟᱦᱟᱸ ᱛᱤᱱᱟᱹᱧ ᱞᱟᱹᱭᱟ, ᱟᱞᱮ ᱜᱷᱚᱱᱴᱟ ᱠᱚᱞᱮ ᱧᱮᱞᱟ ᱛᱚ, 2 ᱜᱷᱚᱱᱴᱟ ᱞᱟᱜᱟᱜᱼᱟ᱾ 2 ᱜᱷᱚᱱᱴᱟ ᱫᱚ ᱮᱱᱟᱝ ᱡᱟᱦᱟᱸ ᱛᱤᱱ ᱠᱷᱚᱱ ᱯᱮ ᱫᱩᱲᱩᱵ ᱟᱠᱟᱱᱟ, ᱱᱤᱛᱚᱜ ᱫᱷᱟᱹᱨᱤᱡ ᱦᱩᱭᱩᱜᱼᱟ᱾ ᱟᱫᱚ ᱛᱮᱦᱮᱧ ᱫᱚ ᱱᱚᱜᱼᱚ ᱱᱚᱣᱟ ᱞᱮ ᱞᱟᱹᱭ ᱦᱚᱴᱚ ᱟᱯᱮ ᱠᱟᱱᱟ, ᱟᱸᱡᱚᱢ ᱯᱮ᱾ ᱚᱱᱮ ᱡᱟᱦᱟᱸ ᱵᱚ ᱠᱷᱚᱡᱚᱜ ᱠᱟᱱ ᱫᱚ, ᱩᱱᱫᱤᱱ ᱵᱚ ᱟᱫ ᱞᱮᱱ ᱫᱚ ᱫᱷᱚᱨᱚᱢ, ᱦᱤᱱᱫᱩ ᱫᱷᱚᱨᱚᱢ ᱪᱮ ᱟᱨ ᱚᱠᱟ ᱠᱷᱨᱤᱥᱴᱟᱱ ᱫᱷᱚᱨᱚᱢ ᱠᱚᱛᱮ ᱵᱚ ᱫᱟᱹᱲ ᱞᱮᱫ ᱫᱚ, ᱚᱱᱟ ᱫᱚ ᱟᱫ ᱠᱷᱟᱹᱛᱤᱨ ᱜᱮ᱾ ᱟᱫ ᱞᱮᱱᱠᱷᱟᱱ ᱫᱚ ᱦᱟᱱᱛᱮ ᱦᱚᱸᱢ ᱫᱟᱹᱲᱟ, ᱱᱚᱣᱟ ᱠᱟᱱᱟ ᱯᱟᱞᱮ ᱦᱚᱨ ᱫᱚ, ᱱᱚᱣᱟ ᱠᱟᱱᱟ ᱯᱟᱞᱮ ᱦᱚᱨ ᱫᱚ᱾ ᱢᱟᱱᱮ ᱤᱧ ᱦᱤᱡᱩᱜ ᱱᱟᱣᱟ ᱦᱚᱨ ᱵᱟᱹᱧ ᱴᱷᱤᱠᱟᱹᱭ ᱠᱷᱟᱱ ᱫᱚ ᱱᱚᱛᱮ ᱪᱮᱫ ᱴᱚᱞᱟ ᱢᱮᱱᱟᱜᱼᱟ, ᱱᱚᱛᱮ ᱢᱮᱱᱟᱜᱼᱟ, ᱱᱚᱛᱮ ᱦᱚᱸ ᱦᱚᱨ ᱧᱮᱞᱚᱜ ᱠᱟᱱᱟ᱾ ᱚᱱᱠᱟ ᱪᱮ ᱵᱟᱝᱟ? ᱚᱱᱟ ᱟᱫ ᱞᱮᱱᱠᱷᱟᱱ ᱫᱚ ᱡᱟᱦᱟᱸ ᱥᱮᱫ ᱜᱮᱢ ᱪᱟᱞᱟᱜᱼᱟ᱾ ᱛᱮᱦᱮᱧ ᱡᱚᱠᱷᱚᱱ ᱵᱚ ᱯᱟᱱᱛᱮᱭᱮᱜᱼᱟ ᱟᱵᱚᱣᱟᱜ, ᱮᱱᱠᱷᱟᱱ ᱫᱚ ᱟᱵᱚᱣᱟᱜ ᱨᱤᱱ ᱵᱚᱸᱜᱟ ᱵᱩᱨᱩ ᱨᱮ ᱢᱚᱱ ᱵᱚ ᱫᱚᱦᱚᱭ ᱢᱟ, ᱟᱵᱚᱣᱟᱜ ᱱᱮᱸᱰᱟ ᱜᱚᱸᱰᱟ ᱨᱮ ᱵᱚᱸᱜᱟ ᱵᱩᱨᱩᱜ ᱟᱵᱚ᱾ ᱟᱫᱚ ᱚᱱᱮ ᱡᱟᱦᱟᱸ ᱱᱟᱦᱟᱜ ᱥᱮᱫᱟᱭ ᱠᱷᱚᱱ ᱢᱤᱫᱴᱮᱡ ᱨᱚᱲ ᱢᱮᱱᱟᱜ ᱫᱚ, ᱥᱮᱫᱟᱭ ᱠᱷᱚᱱ ᱜᱮᱞᱮ ᱧᱮᱞ ᱟᱹᱜᱩ ᱟᱠᱟᱫᱼᱟ, ᱱᱚᱝᱠᱟ ᱵᱚ ᱢᱮᱱᱟ ᱪᱮ ᱵᱟᱝᱟ? ᱚᱱᱟ ᱨᱚᱲ ᱠᱟᱹᱴᱤᱡ ᱵᱚ ᱵᱟᱹᱜᱤᱭᱟ᱾ ᱪᱮᱫᱟᱜ ᱤᱧ ᱢᱮᱱᱮᱫᱼᱟ ᱯᱮ ᱵᱟᱲᱟᱭᱟ? ᱱᱚᱜᱼᱚᱭ ᱡᱟᱦᱟᱸ ᱮᱱᱟᱝ ᱨᱮ ᱵᱟᱠᱚ ᱞᱟᱹᱭ ᱠᱮᱜᱼᱟ, ᱢᱤᱫᱴᱮᱡ ᱩᱫᱟᱦᱚᱨᱚᱱ ᱤᱧ ᱞᱟᱹᱭ ᱟᱯᱮ, ᱟᱫᱚᱧ ᱵᱚᱱᱫᱟ ᱱᱟᱦᱟᱜ᱾ ᱱᱚᱜᱼᱚᱭ ᱡᱟᱦᱟᱸ ᱵᱟᱠᱚ ᱞᱟᱹᱭ ᱠᱮᱜᱼᱟ ᱵᱤᱥᱥᱚᱠᱚᱨᱢᱟ ᱠᱟᱛᱷᱟ ᱮᱱᱟᱝ ᱨᱮ, ᱞᱟᱹᱭ ᱠᱮᱜᱼᱟ ᱪᱮ ᱠᱚ ᱵᱟᱝ? ᱡᱟᱦᱟᱸᱭ ᱠᱚᱠᱚ ᱯᱩᱨᱩᱫᱷᱩᱞ ᱟᱠᱟᱱᱟ, ᱡᱟᱦᱟᱸᱭ ᱠᱚ ᱵᱚᱦᱚᱜ ᱠᱚ ᱯᱟᱹᱸᱰᱩ ᱟᱠᱟᱱᱟ, ᱵᱟ ᱟᱞᱮᱨᱮᱱ ᱵᱟᱵᱟ ᱠᱚ, ᱟᱞᱮ ᱡᱟᱦᱟᱸ ᱞᱮ ᱧᱮᱞ ᱟᱠᱟᱫ ᱠᱚᱣᱟ, ᱩᱱᱠᱩ ᱫᱚ ᱵᱤᱥᱥᱚᱠᱚᱨᱢᱟ ᱫᱚ ᱵᱟᱠᱚ ᱵᱚᱸᱜᱟ ᱟᱠᱟᱜᱼᱟ᱾ ᱵᱚᱸᱜᱟ ᱟᱠᱟᱜᱼᱟ ᱠᱚ? ᱪᱮᱫᱟᱜ ᱵᱟᱠᱚ ᱵᱚᱸᱜᱟ ᱞᱟᱜᱼᱟ? ᱩᱱᱠᱩ ᱠᱚ ᱵᱟᱲᱟᱭᱟ ᱡᱮ ᱟᱵᱚᱨᱤᱱ ᱵᱚᱸᱜᱟ ᱫᱚᱠᱚ ᱵᱟᱝ ᱠᱟᱱᱟ, ᱱᱚᱣᱟ ᱠᱚ ᱵᱟᱲᱟᱭᱟ᱾ ᱩᱱ ᱡᱚᱦᱚᱜ ᱦᱚᱸ ᱩᱱᱠᱩ ᱴᱟᱸᱜᱟ ᱠᱚ, ᱚᱣᱟᱥ ᱠᱚ, ᱨᱩᱠᱟᱹ ᱠᱚ, ᱠᱩᱰᱤ ᱠᱚᱠᱚ ᱥᱟᱵᱮᱫ ᱛᱟᱦᱮᱸᱫ ᱜᱮ, ᱤᱠᱷᱟᱹᱱ ᱵᱟᱠᱚ ᱵᱚᱸᱜᱟ ᱟᱠᱟᱜᱼᱟ᱾ ᱟᱫᱚ ᱱᱚᱜᱼᱚᱭ ᱡᱟᱦᱟᱸ ᱟᱵᱚ ᱛᱤᱥ ᱠᱷᱚᱱ ᱵᱚ ᱪᱮᱫ ᱮᱱᱟ, ᱱᱚᱜᱼᱚᱭ ᱱᱟᱥᱮᱱᱟᱜ ᱠᱚᱨᱚᱬᱤ ᱠᱚᱵᱚ ᱥᱟᱵ ᱧᱚᱜ ᱠᱮᱜᱼᱟ, ᱟᱨ ᱵᱟᱠᱷᱟᱱ ᱚᱠᱚᱭ ᱢᱚᱴᱚᱨ ᱥᱟᱭᱠᱮᱞ ᱠᱚᱵᱚ ᱠᱤᱨᱤᱧ ᱧᱚᱜ ᱠᱮᱜᱼᱟ, ᱵᱟᱠᱷᱟᱱ ᱦᱮᱸ ᱪᱮ? ᱵᱟᱠᱷᱟᱱ ᱩᱱᱠᱩ ᱪᱷᱟᱹᱛᱤᱠ ᱵᱟᱵᱚ ᱫᱚᱥ ᱠᱚᱣᱟ, ᱩᱱᱠᱩ ᱚᱲᱟᱜ ᱨᱮ ᱦᱮᱡ ᱠᱟᱛᱮ ᱵᱟᱠᱚ ᱞᱟᱹᱭ ᱟᱠᱟᱫ ᱵᱚᱱᱟ ᱵᱚᱸᱜᱟᱭ ᱯᱮ ᱢᱮᱱᱛᱮ ᱦᱚᱸ᱾ ᱟᱵᱚ ᱫᱚ ᱢᱚᱱᱮ ᱢᱚᱱᱮ ᱛᱮᱜᱮ ᱵᱚᱸᱜᱟ ᱵᱚ ᱪᱷᱩᱴᱟᱹᱣ ᱮᱱᱟ᱾ ᱡᱚᱠᱷᱚᱱ ᱵᱚᱸᱜᱟ ᱵᱚ ᱪᱷᱩᱴᱟᱹᱣ ᱮᱱᱟ, ᱱᱚᱜᱼᱚ ᱱᱚᱝᱠᱟᱱ ᱜᱤᱫᱽᱨᱟᱹ ᱠᱚᱦᱚᱸ ᱠᱟᱹᱴᱤᱡ ᱠᱟᱹᱴᱤᱡ ᱫᱷᱟᱨᱟ ᱠᱚ, ᱩᱱᱠᱩ ᱡᱟᱦᱟᱸ ᱜᱤᱫᱽᱨᱟᱹ ᱠᱚ ᱚᱱᱟ ᱵᱚᱸᱜᱟ ᱴᱷᱮᱱ ᱢᱟᱠᱚ ᱥᱮᱱ ᱠᱚᱜ ᱜᱮᱭᱟ, ᱵᱷᱳᱜᱚ ᱡᱚᱢ ᱢᱟᱠᱚ ᱥᱮᱱ ᱠᱚᱜ ᱜᱮᱭᱟ ᱪᱮ, ᱱᱩᱱᱤᱭᱟᱹ ᱠᱟᱭᱨᱟ ᱵᱚ ᱵᱚᱸᱜᱟᱭᱮᱫ ᱫᱚ᱾ ᱟᱫᱚ ᱩᱱᱠᱩ ᱡᱟᱦᱟᱸ ᱛᱤᱱ ᱨᱮ ᱠᱤᱪᱷᱩ ᱫᱤᱱ ᱠᱚ ᱧᱮᱞᱟ ᱵᱚᱸᱜᱟ, ᱧᱮᱞᱟ ᱪᱮ ᱠᱚ ᱵᱟᱝᱟ? ᱤᱱᱟᱹᱜ ᱛᱮᱫᱚ ᱱᱩᱠᱩ ᱡᱟᱦᱟᱸ ᱦᱟᱲᱟᱢ ᱦᱚᱲ ᱠᱚᱫᱚ ᱠᱚ ᱫᱟᱱᱟᱝᱚᱜᱼᱟ, 10-12 ᱵᱚᱨᱥᱚ ᱚᱠᱛᱚ ᱠᱚ ᱫᱟᱱᱟᱝᱚᱜᱼᱟ᱾ ᱱᱩᱠᱩ ᱠᱚ ᱫᱟᱱᱟᱝ ᱮᱱ ᱛᱟᱭᱚᱢ ᱩᱱᱠᱩ ᱜᱤᱫᱽᱨᱟᱹ ᱪᱮᱫ ᱠᱚ ᱢᱮᱱᱟ ᱯᱮ ᱵᱟᱲᱟᱭᱟ? ᱟᱫᱚ ᱩᱱᱠᱩ ᱫᱚᱠᱚ ᱞᱟᱹᱭᱟ, "ᱟᱞᱮ ᱫᱚ ᱥᱮᱫᱟᱭ ᱠᱷᱚᱱ ᱜᱮ ᱵᱤᱥᱠᱚᱨᱢᱟ ᱞᱮ ᱵᱚᱸᱜᱟᱜᱼᱟ᱾ ᱦᱳᱭ, ᱤᱧ ᱵᱟᱵᱟ ᱤᱧ ᱜᱚᱲᱚᱢ ᱦᱟᱲᱟᱢ ᱛᱮᱠᱚ ᱞᱮ ᱧᱮᱞ ᱞᱮᱫ ᱠᱚᱣᱟ ᱱᱚᱰᱮ ᱠᱚ ᱵᱚᱸᱜᱟᱭ ᱛᱟᱦᱮᱸᱫ᱾" ᱤᱠᱷᱟᱹᱱ ᱚᱱᱟ ᱢᱟᱲᱟᱝ ᱫᱚ ᱱᱟᱦᱟᱜ ᱚᱱᱟ ᱫᱚ ᱵᱟᱭ ᱛᱟᱦᱮᱸ ᱠᱟᱱᱟ᱾ ᱚᱱᱮ ᱥᱮᱫᱟᱭ ᱫᱚ ᱚᱠᱟ ᱠᱷᱚᱱ ᱚᱰᱚᱠ ᱮᱱᱟ? ᱤᱱᱟᱹ 10 ᱥᱮᱨᱢᱟ, 15 ᱥᱮᱨᱢᱟ ᱵᱷᱤᱛᱨᱤ ᱠᱷᱟᱱ ᱜᱮ ᱥᱮᱫᱟᱭ ᱦᱩᱭᱩᱜᱼᱟ᱾ ᱚᱱᱟ ᱜᱮ ᱦᱩᱭᱮᱱᱟ ᱪᱮ ᱵᱟᱝ? ᱛᱮᱬᱩ ᱱᱚᱜᱼᱚ ᱱᱚᱝᱠᱟ ᱛᱮ ᱚᱱᱟ ᱡᱮ ᱟᱵᱚ ᱵᱚ ᱨᱚᱲᱮᱫ ᱫᱚ ᱥᱮᱫᱟᱭ, ᱚᱱᱮ ᱚᱱᱠᱟ ᱛᱮᱜᱮ ᱱᱚᱣᱟ ᱠᱚᱫᱚ ᱦᱮᱡ ᱟᱹᱜᱩ ᱟᱠᱟᱱᱟ᱾ ᱵᱩᱡᱷᱟᱹᱣ ᱠᱮᱜᱼᱟ ᱛᱚᱯᱮ? ᱛᱮᱬᱩ ᱛᱮᱦᱮᱧ ᱫᱚᱞᱮ ᱢᱮᱱᱮᱜᱼᱟ, ᱚᱱᱟ ᱠᱚᱫᱚ ᱟᱹᱰᱤ ᱥᱮᱫᱟᱭ ᱨᱮᱭᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱱᱩᱠᱩ ᱥᱟᱞᱟᱜ ᱡᱟᱦᱟᱸ ᱛᱤᱱ ᱨᱮᱵᱚ ᱥᱚᱲᱮᱭᱮᱱᱟ, ᱱᱩᱠᱩ ᱪᱷᱟᱹᱛᱤᱠ ᱠᱚ ᱥᱟᱞᱟᱜ, ᱱᱩᱠᱩᱣᱟᱜ ᱧᱮᱞ ᱛᱮᱜᱮ ᱠᱟᱹᱲᱤ ᱵᱚ ᱯᱩᱡᱟᱹ ᱟᱠᱟᱜᱼᱟ, ᱱᱩᱠᱩᱣᱟᱜ ᱧᱮᱞ ᱛᱮᱜᱮ ᱫᱚᱥᱨᱟ ᱦᱚᱸᱵᱚ ᱯᱩᱡᱟᱹ ᱟᱠᱟᱜᱼᱟ, ᱱᱩᱠᱩᱣᱟᱜ ᱧᱮᱞ ᱛᱮᱜᱮ ᱡᱚᱛᱚᱣᱟᱜ ᱜᱮᱵᱚ ᱤᱭᱟᱹ ᱟᱠᱟᱜᱼᱟ᱾ ᱟᱠᱚᱣᱟᱜ ᱯᱩᱡᱟᱹ ᱨᱮ ᱛᱟᱦᱮᱸᱭᱮᱱᱟ᱾ ᱚᱱᱟ ᱛᱮᱜᱮ ᱚᱱᱟ ᱪᱮᱛᱟᱱ ᱠᱤᱧᱡᱷᱤᱨ ᱥᱮᱫ ᱨᱮᱱ ᱚᱱᱟ ᱦᱳᱞᱤ ᱨᱮᱜᱮ ᱠᱚ ᱵᱟᱦᱟᱜᱼᱟ᱾ ᱵᱩᱡᱷᱟᱹᱣ ᱠᱮᱜᱼᱟ ᱪᱮ ᱯᱮ ᱵᱟᱝ? ᱦᱮᱸ? ᱱᱚᱜᱼᱚ ᱱᱚᱣᱟ ᱜᱮ ᱛᱟᱭᱚᱢ ᱫᱚ ᱥᱮᱫᱟᱭ ᱛᱮ ᱦᱮᱡ ᱟᱹᱜᱩᱭᱮᱱᱟ᱾ ᱪᱮᱫᱟᱜ, ᱪᱮᱫ ᱠᱷᱟᱹᱛᱤᱨ ᱯᱩᱨᱟᱹ ᱢᱤᱢᱤᱫᱴᱟᱹᱜ ᱛᱤᱧ ᱞᱟᱹᱭ ᱟᱯᱮᱭᱟ᱾ ᱵᱩᱡᱷᱟᱹᱣᱮᱫᱼᱟ ᱪᱮ ᱵᱟᱝ? ᱛᱮᱦᱮᱧ ᱚᱠᱛᱚ ᱠᱚᱢ ᱜᱮᱭᱟ, ᱠᱷᱟᱴᱚ ᱧᱚᱜ ᱛᱮ ᱱᱟᱦᱟᱜ ᱤᱧ ᱪᱟᱵᱟ ᱠᱮᱜᱼᱟ᱾ ᱟᱫᱚ ᱱᱚᱜᱼᱚ ᱱᱚᱝᱠᱟ ᱛᱮ ᱟᱵᱚ ᱫᱚ ᱥᱮᱫᱟᱭ ᱢᱮᱱ ᱠᱟᱛᱮ ᱵᱚ ᱦᱮᱡ ᱟᱠᱟᱱᱟ᱾ ᱟᱫᱚ ᱚᱱᱟ ᱥᱮᱫᱟᱭ ᱢᱮᱱ ᱠᱟᱛᱮ ᱠᱟᱹᱴᱤᱡ ᱵᱚ ᱵᱟᱹᱜᱤᱭᱟ ᱟᱨ ᱱᱟᱦᱟᱜᱟᱜ ᱱᱤᱛᱚᱜ ᱡᱩᱜᱽ ᱥᱟᱶᱛᱮ ᱟᱨ ᱢᱤᱫᱴᱮᱡ ᱠᱟᱛᱷᱟᱧ ᱞᱟᱹᱭ ᱟᱯᱮᱭᱟ᱾ ᱥᱮᱫᱟᱭ ᱫᱚ ᱟᱵᱚ ᱫᱚ ᱪᱷᱟᱹᱛᱤᱠ ᱫᱚ ᱵᱟᱹᱦᱩ ᱫᱚ ᱵᱟᱵᱚ ᱟᱹᱜᱩ ᱠᱚ ᱛᱟᱦᱮᱸᱫ᱾ ᱟᱹᱜᱩ ᱠᱚ ᱛᱟᱦᱮᱸᱫ ᱵᱚ? ᱵᱟᱝ ᱜᱮ ᱪᱮ? ᱪᱷᱟᱹᱛᱤᱠ ᱴᱷᱮᱱ ᱠᱚ ᱡᱟᱶᱟᱭᱚᱜ ᱠᱟᱱᱟ, ᱪᱷᱟᱹᱛᱤᱠ ᱵᱟᱹᱦᱩ ᱠᱚ ᱟᱹᱜᱩᱭᱮᱫ ᱠᱚᱣᱟ᱾ ᱮᱱᱠᱷᱟᱱ ᱫᱚ ᱱᱚᱜᱼᱚ ᱱᱚᱣᱟ ᱡᱟᱦᱟᱸ ᱛᱤᱱ ᱨᱮᱵᱚ ᱧᱮᱞᱮᱜᱼᱟ, ᱟᱵᱚᱨᱮᱱ ᱢᱟᱹᱡᱷᱤ ᱠᱚ ᱵᱟᱠᱷᱟᱱ ᱟᱭᱳ ᱦᱚᱲ ᱠᱚ ᱪᱮ ᱵᱟᱠᱷᱟᱱ ᱡᱟᱦᱟᱸᱭ ᱜᱮ ᱱᱟᱦᱟᱜ ᱵᱚ ᱤᱭᱟᱹ ᱟᱠᱟᱱ, ᱟᱫᱚ ᱱᱩᱠᱩ ᱫᱚ ᱩᱱ ᱡᱚᱦᱚᱜ ᱫᱚ ᱵᱟᱵᱚ ᱢᱮᱱᱮᱜᱼᱟ᱾ ᱪᱮᱫ ᱵᱟᱵᱚ ᱢᱮᱱᱮᱜᱼᱟ? ᱱᱚᱣᱟ ᱫᱚ ᱥᱮᱫᱟᱭ ᱠᱷᱚᱱ ᱫᱚ ᱵᱟᱞᱮ ᱧᱮᱞ ᱟᱠᱟᱫᱼᱟ ᱢᱮᱱᱛᱮ ᱫᱚ᱾ ᱪᱮᱫᱟᱜ ᱵᱟᱵᱚ ᱢᱮᱱᱮᱜᱼᱟ? ᱚᱸᱰᱮ ᱫᱚ ᱛᱷᱤᱨᱩᱜ ᱠᱟᱱᱟ ᱵᱚ᱾ ᱠᱩᱠᱞᱤ ᱫᱚ ᱱᱚᱜᱼᱚ ᱱᱚᱰᱮ ᱨᱟᱠᱟᱵ ᱠᱟᱱᱟ᱾ ᱱᱟᱣᱟ ᱠᱷᱟᱱ ᱵᱚ ᱢᱮᱱᱮᱜᱼᱟ, ᱥᱮᱫᱟᱭ ᱠᱷᱚᱱ ᱞᱮ ᱧᱮᱞ ᱟᱠᱟᱫᱼᱟ᱾ ᱟᱨ ᱱᱚᱜᱼᱚ ᱱᱚᱣᱟ ᱡᱟᱦᱟᱸ ᱵᱟᱢ ᱧᱮᱞ ᱟᱠᱟᱫ, ᱩᱱ ᱡᱚᱦᱚᱜ ᱫᱚ ᱪᱮᱫᱟᱜ ᱮᱢ ᱛᱷᱤᱨ ᱟᱠᱟᱱᱟ? ᱥᱮᱫᱟᱭ ᱫᱚ ᱵᱟᱠᱚ ᱵᱟᱯᱞᱟᱜᱼᱟ, ᱱᱚᱣᱟ ᱵᱟᱯᱞᱟ ᱫᱚ ᱵᱟᱭ ᱦᱩᱭ ᱫᱟᱲᱮᱭᱟᱜᱼᱟ᱾ ᱱᱚᱜᱼᱚ ᱱᱚᱣᱟ ᱠᱟᱛᱷᱟ ᱵᱚ ᱢᱮᱱ ᱢᱟ᱾ ᱯᱟᱹᱦᱤᱞ ᱠᱚ ᱟᱹᱜᱤᱞ ᱦᱟᱯᱲᱟᱢ, ᱦᱟᱲᱟᱢ ᱵᱩᱲᱦᱤ ᱠᱚ᱾ ᱦᱳᱭ, ᱵᱟᱝᱟ, ᱦᱟᱲᱟᱢ ᱵᱩᱲᱦᱤ ᱛᱟᱭ, ᱟᱯᱱᱟᱨ ᱛᱟᱭ, ᱡᱟᱦᱟᱸ ᱵᱟᱢ ᱧᱮᱞ ᱟᱠᱟᱫ, ᱵᱟᱝ ᱜᱮ᱾ ᱟᱨ ᱡᱟᱦᱟᱸᱢ ᱧᱮᱞ ᱟᱠᱟᱫ, ᱚᱱᱟ ᱠᱷᱟᱱᱮᱢ ᱞᱟᱹᱭᱟ, ᱵᱟᱝᱟ, ᱚᱱᱟ ᱫᱚ ᱥᱮᱫᱟᱭ ᱠᱷᱚᱱᱟᱜ᱾ ᱟᱨ ᱡᱟᱦᱟᱸᱭ ᱥᱮᱫᱟᱭ ᱠᱷᱚᱱᱟᱜ ᱚᱱᱟ ᱪᱷᱟᱹᱛᱤᱠ ᱵᱟᱹᱦᱩ ᱪᱮ ᱪᱷᱟᱹᱛᱤᱠ ᱡᱟᱶᱟᱭ ᱵᱟᱢ ᱧᱮᱞ ᱟᱠᱟᱫ ᱠᱚᱣᱟ, ᱩᱱ ᱡᱚᱦᱚᱜ ᱫᱚ ᱵᱟᱢ ᱢᱮᱱᱮᱜᱼᱟ, ᱛᱷᱤᱨ ᱠᱚᱜ ᱠᱟᱱᱟ᱾ ᱩᱱ ᱡᱚᱦᱚᱜ ᱫᱚ ᱟᱭᱳ ᱵᱟᱵᱟ ᱦᱚᱸ ᱫᱚᱢᱮᱢ ᱨᱟᱹᱥᱠᱟᱹᱜ ᱠᱟᱱᱟ, ᱦᱮᱸ, ᱟᱹᱰᱤ ᱮᱥᱮᱞ ᱵᱟᱹᱦᱩ ᱠᱩᱲᱤ ᱟᱹᱜᱩ ᱟᱠᱟᱫ ᱞᱮᱭᱟ᱾ ᱦᱮᱸ, ᱦᱳᱭ, ᱤᱧ ᱱᱚᱣᱟ ᱡᱟᱦᱟᱸᱧ ᱞᱟᱹᱭᱮᱜᱼᱟ ᱱᱟᱦᱟᱜ, ᱱᱚᱣᱟ ᱟᱯᱮ ᱯᱟᱹᱛᱭᱟᱹ ᱵᱟᱯᱮ ᱯᱟᱹᱛᱭᱟᱹ, ᱟᱭᱳ ᱵᱟᱵᱟ ᱫᱚ ᱚᱸᱰᱮ ᱫᱚ ᱵᱮᱲᱮ ᱫᱚᱞ ᱠᱚ ᱨᱟᱹᱥᱠᱟᱹᱜᱼᱟ, ᱪᱷᱟᱹᱛᱤᱠ ᱵᱟᱹᱦᱩᱭ ᱟᱹᱜᱩ ᱟᱠᱟᱫ ᱞᱮᱭᱟ᱾ ᱠᱤᱱᱛᱩ ᱡᱟᱦᱟᱸ ᱨᱚᱲ ᱨᱮᱭᱟᱜ ᱠᱟᱛᱷᱟ, ᱱᱚᱣᱟ ᱫᱚ ᱵᱟᱭ ᱠᱟᱱᱟ, ᱵᱟᱞᱮ ᱧᱮᱞ ᱟᱠᱟᱫᱼᱟ ᱢᱮᱱᱛᱮ᱾ ᱱᱚᱣᱟ ᱠᱤ ᱢᱚᱬᱮ ᱦᱚᱲ ᱵᱟᱵᱚ ᱨᱚᱲ ᱫᱟᱲᱮᱭᱟᱜᱼᱟ? ᱢᱚᱬᱮ ᱦᱚᱲ ᱦᱚᱸᱵᱚ ᱨᱚᱲ ᱫᱟᱲᱮᱭᱟᱜ ᱜᱮᱭᱟ᱾ ᱟᱭᱳ ᱵᱟᱵᱟ ᱦᱚᱸᱠᱚ ᱨᱚᱲ ᱫᱟᱲᱮᱭᱟᱜᱼᱟ᱾ ᱟᱭᱳ ᱦᱚᱲ ᱦᱚᱸᱵᱚ ᱨᱚᱲ ᱫᱟᱲᱮᱭᱟᱜᱼᱟ᱾ ᱟᱫᱚ ᱟᱯᱮᱭᱟᱜ ᱢᱮᱱ ᱫᱚ ᱦᱚᱯᱚᱱ ᱠᱚ ᱥᱟᱞᱟᱜ ᱵᱟᱞᱮ ᱫᱟᱲᱮᱭᱟᱜ ᱠᱟᱱᱟ, ᱱᱚᱣᱟ ᱴᱷᱤᱠ ᱜᱮᱭᱟ᱾ ᱤᱠᱷᱟᱹᱱ ᱡᱟᱦᱟᱸ ᱛᱤᱱᱨᱮ ᱩᱱᱤ ᱦᱚᱯᱚᱱ ᱜᱮ ᱢᱤᱫᱴᱮᱡ ᱵᱮᱥᱨᱟ ᱠᱩᱲᱤ ᱪᱮ ᱠᱤᱥᱠᱩ ᱠᱩᱲᱤ ᱟᱹᱜᱩᱭᱮ ᱢᱟᱭ, ᱵᱟᱠᱷᱟᱱ ᱪᱷᱟᱹᱲᱩᱭᱤᱡ ᱢᱤᱫᱴᱮᱡ ᱟᱹᱜᱩᱭᱮ ᱢᱟ, ᱪᱮᱫ ᱞᱮᱠᱟᱭ ᱫᱚᱱᱮᱜᱼᱟ ᱩᱱᱤ ᱮᱸᱜᱟᱛ ᱜᱮ ᱱᱟᱦᱟᱜ ᱧᱮᱞᱮ ᱯᱮ᱾ ᱟᱫᱚ ᱩᱱ ᱡᱚᱦᱚᱜ ᱫᱚ ᱵᱟᱭ ᱢᱮᱱᱟ ᱵᱟᱹᱧ ᱫᱟᱲᱮᱭᱟᱜᱼᱟ ᱢᱮᱱᱛᱮ ᱦᱚᱯᱚᱱ ᱥᱟᱞᱟᱜ ᱫᱚ, ᱦᱚᱯᱚᱱᱮ ᱟᱹᱜᱩ ᱠᱮᱫᱮᱭᱟ ᱢᱮᱱᱛᱮ ᱫᱚ᱾ ᱩᱱ ᱡᱚᱦᱚᱜ ᱪᱮᱫᱟᱜ ᱵᱟᱭ ᱢᱮᱱᱮᱜᱼᱟ? ᱩᱱ ᱡᱚᱦᱚᱜ ᱮ ᱢᱮᱱ ᱢᱟ ᱩᱱᱤ ᱮᱸᱜᱟᱛ ᱡᱮ ᱵᱟᱝᱟ, ᱵᱟᱭ ᱜᱟᱱᱚᱜᱼᱟ ᱢᱮᱱᱛᱮ, ᱵᱟᱝᱟ ᱦᱚᱯᱚᱱ ᱛᱤᱧᱮ ᱟᱹᱜᱩ ᱠᱮᱫᱮᱭᱟ, ᱱᱤᱛᱚᱜ ᱫᱚᱧ ᱛᱷᱤᱨ ᱠᱚᱜᱼᱟ ᱢᱮᱱᱛᱮ᱾ ᱩᱱ ᱡᱚᱦᱚᱜ ᱫᱚ ᱵᱟᱭ ᱛᱷᱤᱨᱚᱜᱼᱟ᱾ ᱪᱷᱟᱹᱛᱤᱠ ᱠᱩᱲᱤ ᱟᱹᱜᱩ ᱠᱮᱫᱮ ᱠᱷᱟᱱ ᱩᱱ ᱡᱚᱦᱚᱜ ᱫᱚᱭ ᱛᱷᱤᱨ ᱠᱚᱜᱼᱟ, ᱟᱫᱚᱭ ᱢᱮᱱᱟ ᱵᱟᱝᱟ ᱦᱚᱯᱚᱱᱤᱧ ᱟᱹᱜᱩ ᱠᱮᱫᱮᱭᱟ ᱢᱮᱱᱛᱮ᱾ ᱱᱚᱜᱼᱚ ᱱᱚᱰᱮ ᱜᱮᱵᱚ ᱮᱲᱮ ᱠᱟᱱᱟ᱾ ᱴᱷᱤᱠᱟᱹ ᱦᱚᱸ ᱱᱚᱜᱼᱚ ᱱᱚᱰᱮ ᱜᱮᱵᱚ ᱮᱲᱮ ᱠᱟᱱᱟ᱾ ᱛᱮᱬᱩ ᱟᱞᱮ ᱱᱚᱣᱟ ᱠᱷᱟᱹᱛᱤᱨ ᱜᱮᱞᱮ ᱪᱮᱫ ᱦᱚᱴᱚ ᱟᱠᱚ ᱠᱟᱱᱟ, ᱚᱠᱟᱨᱮ ᱟᱵᱚ ᱵᱚ ᱮᱯᱮᱲᱮᱜ ᱠᱟᱱᱟ ᱢᱮᱱᱛᱮ᱾ ᱵᱩᱡᱷᱟᱹᱣ ᱟᱯᱮ? ᱱᱚᱜᱼᱚ ᱱᱚᱣᱟ ᱫᱩᱲᱩᱵ ᱫᱚ ᱱᱚᱜᱼᱚ ᱱᱚᱰᱮ ᱜᱮ ᱯᱩᱥᱴᱟᱹᱣ ᱦᱚᱴᱚ ᱠᱟᱜ ᱠᱟᱱᱟ᱾ ᱟᱯᱮᱭᱟᱜ ᱢᱚᱱᱮᱨᱮ ᱡᱟᱦᱟᱸ ᱢᱟᱹᱭᱞᱟᱹ ᱢᱮᱱᱟᱜ ᱫᱚ, ᱚᱱᱟ ᱞᱮ ᱯᱷᱩᱨᱪᱟᱹ ᱦᱚᱴᱚ ᱠᱟᱜ ᱠᱟᱱᱟ᱾